ᱟᱡ ᱫᱚ ᱮᱠᱪᱩᱭᱮᱞᱤ ᱱᱩᱭ ᱫᱚ ᱵᱩᱡᱷᱟᱹᱣ ᱮᱱᱟ, ᱱᱩᱭ ᱥᱟᱞᱟᱜ ᱨᱚᱯᱚᱲ ᱠᱟᱛᱮ ᱟᱭᱟᱜ ᱡᱟᱦᱟᱸ ᱦᱩᱫᱤᱥ ᱠᱟᱱᱟ, ᱱᱚᱣᱟ ᱵᱤᱪᱟᱹᱨ, ᱱᱚᱣᱟ ᱦᱩᱫᱤᱥ ᱫᱚ ᱵᱤᱪᱟᱹᱨ ᱨᱮᱫᱚ ᱵᱟᱭ ᱵᱤᱪᱟᱹᱨ ᱠᱟᱫᱟᱭ᱾ ᱟᱨ ᱦᱚᱲ ᱪᱮᱫ ᱠᱚ ᱢᱮᱱ ᱠᱟᱣᱫᱮᱭᱟ, ᱜᱩᱨᱩ ᱪᱮᱫ ᱮ ᱢᱮᱱ ᱠᱟᱣᱫᱮᱭᱟ, ᱦᱟᱱᱟ ᱜᱮ ᱠᱟᱛᱷᱟ ᱛᱮᱜᱮ ᱦᱚᱲ ᱥᱟᱞᱟᱜ ᱮ ᱨᱚᱯᱚᱲ ᱠᱟᱱᱟ᱾ ᱟᱭᱟᱜ ᱡᱟᱦᱟᱸ ᱵᱮᱠᱛᱤᱜᱚᱛᱚ ᱡᱟᱦᱟᱸ ᱦᱩᱫᱤᱥ ᱠᱟᱱᱟ, ᱱᱚᱣᱟ ᱠᱟᱹᱢᱤ ᱨᱮᱫᱚ ᱵᱟᱭ ᱞᱟᱜᱟᱣ ᱮᱫᱟ ᱟᱨᱠᱤ᱾ ᱟᱫᱚ ᱜᱩᱨᱩᱣᱟᱜ ᱠᱟᱛᱷᱟ ᱛᱮ ᱟᱫᱚ ᱞᱟᱹᱭᱫᱟᱭ, ᱛᱟᱦᱞᱮ ᱢᱮᱛᱟᱭ ᱠᱟᱱᱟ, "ᱜᱚᱝᱠᱮ, ᱛᱟᱦᱞᱮ ᱜᱩᱨᱩ ᱥᱟᱞᱟᱜ ᱜᱮ ᱨᱚᱯᱚᱲ ᱦᱚᱪᱚ ᱟᱹᱞᱤᱧ ᱵᱤᱱ᱾" ᱟᱹᱵᱤᱱᱤᱡ ᱡᱟᱦᱟᱸᱭ ᱜᱩᱨᱩ ᱠᱟᱱᱟᱭ, ᱩᱱᱤ ᱥᱟᱞᱟᱜ ᱜᱮ᱾ ᱟᱨ ᱞᱟᱹᱭᱫᱟᱭ, ᱩᱱᱤ ᱫᱚ ᱟᱵᱟᱨ, ᱩᱱᱤ ᱜᱩᱨᱩ ᱫᱚ ᱡᱷᱚᱛᱚ ᱦᱚᱲ ᱥᱟᱞᱟᱜ ᱵᱟᱭ ᱨᱚᱯᱚᱲᱟ᱾ ᱵᱟᱭ ᱨᱚᱯᱚᱲ ᱠᱟᱱ ᱫᱚ ᱪᱮᱫ ᱞᱮᱠᱟᱱ ᱜᱩᱨᱩ ᱠᱟᱱᱟᱭ ᱜᱚᱝᱠᱮ? ᱦᱮᱸ ᱛᱚ᱾ ᱟᱫᱚ ᱞᱟᱹᱭᱫᱟᱭ, ᱱᱚᱣᱟ ᱠᱚ ᱡᱟᱦᱟᱸ ᱠᱚ ᱠᱩᱠᱞᱤ ᱵᱤᱱ ᱫᱚᱦᱚ ᱠᱮᱫᱟ, ᱱᱚᱣᱟ ᱠᱚᱨᱮᱱᱟᱜ ᱛᱮᱞᱟ ᱡᱟᱦᱟᱸ ᱠᱚ ᱵᱟᱹᱞᱤᱧ ᱮᱢ ᱫᱟᱲᱮᱭᱟᱫᱟ ᱥᱮ ᱵᱟᱹᱵᱤᱱ ᱥᱚᱢᱯᱩᱨᱱᱚ ᱞᱮᱱᱟ, ᱱᱚᱣᱟ ᱜᱮ ᱜᱩᱨᱩ ᱴᱷᱮᱱ ᱠᱩᱠᱞᱤ ᱞᱤᱧ ᱫᱚᱦᱚᱭᱟ ᱟᱨᱠᱤ᱾ ᱦᱮᱸ ᱛᱚ᱾ ᱚᱱᱠᱟᱱᱟᱜ ᱟᱨᱠᱤ ᱩᱱᱤᱭᱟᱜ ᱦᱩᱫᱤᱥ ᱫᱚ, ᱢᱟᱱᱮ, ᱮᱠᱪᱩᱭᱮᱞᱤ ᱡᱟᱦᱟᱸ ᱟᱥᱛᱮ ᱟᱹᱞᱤᱧ ᱩᱱᱤ ᱥᱮᱫ ᱠᱩᱠᱞᱤ ᱛᱟᱦᱮᱸ ᱠᱟᱱᱟ, ᱱᱚᱣᱟ ᱨᱮᱱᱟᱜ ᱛᱮᱞᱟ ᱫᱚ ᱵᱟᱝ ᱜᱮᱞᱤᱧ ᱧᱟᱢ ᱞᱮᱫᱟ ᱩᱱᱤ ᱴᱷᱮᱱ ᱫᱚ᱾ ᱥᱚᱴᱷᱤᱠ ᱵᱷᱟᱵ ᱛᱮᱫᱚ ᱵᱟᱝ? ᱥᱚᱴᱷᱤᱠ ᱵᱷᱟᱵ ᱛᱮ᱾ ᱢᱟᱱᱮ ᱦᱟᱱᱛᱮ ᱱᱟᱛᱮ ᱠᱟᱛᱷᱟ ᱠᱚ ᱟᱹᱪᱩᱨ ᱫᱚ, ᱢᱟᱱᱮ ᱡᱟᱦᱟᱸ ᱠᱚᱥᱪᱮᱱ ᱚᱱᱟ ᱨᱮᱱᱟᱜ ᱮᱱᱥᱟᱨ ᱥᱚᱴᱷᱤᱠ ᱵᱷᱟᱵ ᱛᱮ ᱮᱢ ᱞᱮᱠᱷᱟᱱ ᱠᱟᱹᱴᱤᱡ ᱥᱚᱨᱴᱠᱟᱴ ᱛᱮ ᱦᱩᱭᱩᱜᱼᱟ, ᱦᱮᱸ ᱥᱮ ᱵᱟᱝ? ᱦᱮᱸ, ᱦᱮᱸ᱾ ᱟᱫᱚ ᱱᱚᱰᱮ ᱵᱩᱡᱷᱟᱹᱜ ᱠᱟᱱᱟ, ᱚᱸᱰᱮ ᱫᱚ ᱮᱢᱟᱭ ᱚᱠᱟᱨᱮ, ᱛᱮᱞᱟ ᱜᱮ ᱵᱟᱹᱱᱩᱜᱼᱟ ᱛᱚ᱾ ᱦᱮᱸ ᱛᱚ, ᱴᱷᱤᱠ᱾ ᱮᱢ ᱡᱮ ᱢᱤᱫᱴᱮᱡ ᱦᱚᱲᱮ ᱮᱢᱟᱭ, ᱟᱫᱚ ᱛᱮᱞᱟ ᱛᱟᱦᱮᱸ ᱞᱮᱱᱟ ᱛᱚ ᱮᱢᱟᱭ, ᱟᱨ ᱛᱮᱞᱟ ᱫᱚ ᱢᱮᱱᱟᱜᱼᱟ ᱚᱱᱠᱟᱱᱟᱜ, ᱟᱡ ᱮ ᱯᱷᱟᱸᱥᱟᱜ ᱠᱟᱱᱟ᱾ ᱦᱮᱸ᱾ ᱟᱫᱚ ᱱᱤᱡᱮ ᱵᱟᱧᱪᱟᱣ ᱞᱟᱹᱜᱤᱫ ᱠᱟᱛᱷᱟ ᱠᱚ ᱩᱞᱴᱟᱹ ᱯᱟᱞᱴᱟᱭ ᱟᱹᱪᱩᱨ ᱜᱤᱰᱤ ᱠᱟᱜ ᱠᱟᱱᱟ ᱟᱨᱠᱤ᱾ ᱞᱚᱡᱤᱠ ᱞᱮᱠᱟ ᱛᱮᱫᱚ ᱡᱟᱦᱟᱸ ᱛᱮᱞᱟᱭ ᱮᱢ ᱨᱮᱱᱟᱜ ᱞᱚᱡᱤᱠ ᱫᱚ ᱟᱡ ᱴᱷᱮᱱ ᱫᱚ ᱵᱟᱹᱱᱩᱜ ᱫᱚ᱾ ᱦᱮᱸ ᱛᱚ᱾ ᱚᱱᱠᱟ᱾ ᱟᱫᱚ ᱩᱱᱤ ᱥᱟᱞᱟᱜ ᱨᱚᱯᱚᱲ ᱫᱚ ᱟᱫᱚ ᱠᱟᱛᱮᱫ ᱫᱚ, ᱢᱟᱱᱮ, ᱪᱮᱫ ᱞᱤᱧ ᱞᱟᱹᱭᱟ, ᱟᱹᱞᱤᱧᱟᱜ ᱡᱟᱦᱟᱸ ᱟᱥᱟ ᱠᱩᱠᱢᱩ ᱫᱚ ᱵᱟᱝ ᱯᱩᱨᱟᱹᱜᱼᱟ ᱩᱱᱤ ᱴᱷᱮᱱ ᱫᱚ ᱟᱨᱠᱤ᱾ ᱡᱟᱦᱟᱸ ᱟᱹᱞᱤᱧᱟᱜ ᱛᱮᱛᱟᱝ ᱥᱮ ᱠᱩᱠᱞᱤ, ᱩᱱᱤ ᱫᱚ, ᱟᱨ ᱵᱩᱡᱷᱟᱹᱣ ᱠᱮᱫᱮᱭᱟᱞᱤᱧ ᱡᱮ ᱟᱹᱰᱤ ᱱᱟᱯᱟᱭ ᱛᱮᱜᱮᱞᱤᱧ ᱨᱚᱯᱚᱲ ᱮᱱᱟ, ᱟᱹᱰᱤ ᱵᱷᱟᱜᱮ ᱛᱮᱜᱮ᱾ ᱛᱚ ᱜᱚᱢᱠᱮ, ᱱᱚᱝᱠᱟ ᱫᱚ ᱟᱨ ᱛᱤᱱᱟᱹᱜ ᱵᱮᱥ ᱦᱩᱭᱩᱜ ᱠᱟᱱ ᱛᱟᱵᱚᱱᱟ, ᱱᱚᱝᱠᱟ ᱡᱩᱫᱤ ᱟᱵᱚ ᱱᱤᱡᱮᱛᱮ ᱵᱟᱝ ᱵᱤᱪᱟᱹᱨ ᱠᱟᱛᱮ ᱦᱚᱲᱟᱜ ᱠᱟᱛᱷᱟ ᱛᱮᱵᱚᱱ ᱟᱸᱰᱤᱡᱚᱜᱼᱟ ᱥᱮ ᱪᱟᱞᱟᱜ ᱟᱵᱚᱱ ᱦᱟᱱᱟ ᱫᱷᱚᱨᱚᱢ ᱱᱚᱣᱟ ᱫᱷᱚᱨᱚᱢ, ᱛᱚ ᱠᱷᱚᱛᱤ ᱫᱚ ᱟᱵᱚᱣᱟᱜ ᱜᱮᱛᱚ ᱦᱩᱭᱩᱜ ᱠᱟᱱᱟ, ᱟᱵᱚ ᱡᱟᱦᱟᱸ ᱟᱥᱚᱞ ᱡᱟᱭᱜᱟ ᱠᱷᱚᱱᱟᱜ ᱵᱚᱱ ᱚᱪᱚᱜᱚᱜ ᱠᱟᱱᱟ᱾ ᱦᱮᱸ ᱛᱚ᱾ ᱥᱚᱴᱷᱤᱠ ᱡᱟᱭᱜᱟ ᱠᱷᱚᱱᱟᱜ ᱟᱵᱚ ᱛᱮᱜᱮ ᱟᱵᱚ ᱵᱚᱱ ᱚᱪᱚᱜᱚᱜ ᱠᱟᱱᱟ᱾ ᱦᱮᱸ᱾ ᱛᱟᱦᱚᱞᱮ ᱠᱷᱟᱱ ᱱᱚᱣᱟ ᱛᱮᱫᱚ ᱟᱵᱚᱣᱟᱜ ᱥᱚᱢᱟᱡᱽ ᱨᱮᱱᱟᱜ ᱜᱮᱛᱚ ᱠᱷᱚᱛᱤ ᱦᱩᱭᱩᱜ ᱠᱟᱱᱟ, ᱟᱨ ᱱᱤᱡᱮᱨᱟᱜ ᱜᱮ ᱠᱷᱚᱛᱤ᱾ ᱟᱢᱮᱢ ᱚᱪᱚᱜ ᱠᱟᱱᱟ, ᱟᱢᱟᱜ ᱜᱮ ᱠᱷᱚᱛᱤ, ᱦᱚᱲᱟᱜ ᱫᱚ ᱪᱮᱫ ᱪᱤᱠᱟᱹᱜᱼᱟ? ᱦᱮᱸ᱾ ᱟᱫᱚ ᱢᱮᱱ ᱠᱟᱛᱷᱟ ᱦᱩᱭᱩᱜ ᱠᱟᱱᱟ, ᱡᱚᱠᱷᱚᱱ ᱮᱱᱥᱟᱨ ᱵᱟᱹᱱᱩᱜᱼᱟ, ᱛᱚᱠᱷᱚᱱ ᱫᱚ ᱵᱩᱡᱽ ᱢᱮ ᱡᱮ ᱡᱟᱦᱟᱱᱟᱜ ᱛᱚ ᱵᱷᱩᱞ ᱧᱚᱜ ᱪᱚᱝ, ᱡᱟᱦᱟᱱᱟᱜ ᱵᱷᱩᱞ ᱫᱚ ᱦᱩᱭᱩᱜ ᱠᱟᱱᱟ᱾ ᱦᱮᱸ ᱥᱮ ᱵᱟᱝ? ᱦᱳᱭ, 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 ᱦᱳᱭ᱾ ᱮᱱᱥᱟᱨ ᱡᱚᱠᱷᱚᱱ ᱵᱟᱹᱱᱩᱜᱼᱟ ᱱᱚᱣᱟ ᱨᱮᱱᱟᱜ, ᱵᱟᱹᱧ ᱮᱢ ᱫᱟᱲᱮᱭᱟᱜ ᱠᱟᱱᱟ ᱯᱚᱨᱤᱥᱠᱟᱨ ᱵᱷᱟᱵᱽ ᱛᱮ, ᱛᱟᱦᱚᱞᱮ ᱡᱟᱦᱟᱱᱟᱜ ᱵᱷᱩᱞ ᱯᱟᱪᱮᱫ ᱦᱩᱭᱩᱜ ᱠᱟᱱ, ᱚᱱᱠᱟ ᱩᱭᱦᱟᱹᱨ ᱫᱚᱨᱠᱟᱨ ᱛᱚ᱾ ᱚᱱᱠᱟ᱾ ᱱᱩᱠᱩ ᱫᱚ ᱩᱱᱠᱩ ᱟᱯᱱᱟ ᱩᱱᱠᱩ ᱢᱟᱨᱟᱝ ᱧᱚᱜ ᱡᱟᱦᱟᱸᱭ ᱟᱠᱚᱨᱮᱱ ᱥᱤᱱᱤᱭᱟᱨ ᱠᱚ ᱟᱨᱠᱤ᱾ ᱦᱮᱸ᱾ ᱩᱱᱠᱩ ᱥᱟᱞᱟᱜ ᱨᱚᱯᱚᱲ ᱥᱟᱱᱟ ᱠᱟᱱᱟ, ᱢᱮᱱᱫᱚ ᱡᱟᱦᱟᱸᱭ ᱱᱩᱠᱩ ᱫᱚ ᱥᱟᱵ ᱠᱟᱜ ᱵᱤᱱ ᱱᱩᱠᱩ ᱫᱚ ᱢᱤᱫᱴᱟᱝ ᱜᱩᱨᱩ ᱨᱮᱱ ᱪᱮᱞᱟ ᱛᱚ᱾ ᱦᱩᱸ᱾ ᱱᱩᱭ ᱜᱚᱝᱠᱮ ᱫᱚ ᱡᱟᱦᱟᱸᱭ ᱞᱟᱹᱭ ᱮᱫᱟ, ᱞᱟᱹᱭ ᱮᱫᱟ, "ᱤᱧᱤᱡ ᱫᱚ ᱜᱩᱨᱩ ᱢᱤᱫᱴᱮᱡ ᱢᱮᱱᱟᱭᱟ᱾" ᱛᱟᱦᱞᱮ ᱩᱱᱤ ᱜᱩᱨᱩ ᱥᱟᱞᱟᱜ ᱜᱮ ᱨᱚᱯᱚᱲ ᱦᱩᱭ ᱪᱮᱫ ᱛᱟᱦᱞᱮ ᱵᱷᱟᱜᱮᱜᱼᱟ᱾ ᱞᱟᱹᱭᱫᱟᱭ, "ᱩᱱᱤ ᱫᱚ ᱵᱟᱭ ᱨᱚᱲᱟ ᱡᱚᱛᱚ ᱦᱚᱲ ᱥᱟᱞᱟᱜ᱾" ᱤᱧ ᱞᱟᱹᱭᱫᱟᱹᱧ, "ᱪᱮᱫᱟᱜ ᱵᱟᱭ ᱨᱚᱲᱟ? ᱟᱨ ᱤᱧ ᱢᱟᱛᱚ ᱡᱩᱫᱤ ᱟᱭᱟᱜ ᱡᱩᱫᱤ ᱠᱟᱛᱷᱟ ᱥᱟᱹᱨᱤᱭᱟ, ᱥᱚᱴᱷᱤᱠᱟ, ᱟᱹᱞᱤᱧ ᱡᱷᱚᱛᱚ ᱠᱩᱠᱞᱤ ᱨᱮᱱᱟᱜ ᱛᱮᱞᱟ ᱞᱤᱧ ᱧᱟᱢᱟ, ᱛᱟᱦᱚᱞᱮ ᱠᱷᱟᱱ ᱫᱚ ᱟᱹᱞᱤᱧ ᱦᱚᱸᱛᱚ ᱞᱤᱧ ᱢᱟᱱᱟᱣ ᱵᱟᱛᱟᱣᱮᱭᱟ ᱩᱱᱤᱭᱟᱜ ᱠᱟᱛᱷᱟ ᱛᱮᱜᱮ᱾" ᱩᱱᱤᱭᱟᱜ ᱠᱟᱛᱷᱟ ᱛᱮᱜᱮ ᱛᱚ ᱟᱹᱞᱤᱧ ᱦᱚᱸ ᱪᱟᱞᱟᱣ ᱞᱟᱹᱠᱛᱤ ᱛᱟᱹᱞᱤᱧ, ᱠᱟᱨᱚᱱ ᱥᱚᱴᱷᱤᱠ ᱰᱟᱦᱟᱨᱮ ᱩᱫᱩᱜ ᱟᱹᱞᱤᱧ ᱠᱟᱱᱟ, ᱪᱮᱫᱟᱜ ᱵᱟᱹᱞᱤᱧ ᱟᱯᱱᱟᱨᱟ? ᱦᱮᱸ, ᱵᱟᱠᱷᱟᱱ ᱫᱚ᱾ ᱛᱚ᱾ ᱟᱫᱚ ᱩᱱᱤ ᱛᱚ ᱢᱮᱱᱮᱫ ᱛᱟᱦᱮᱸᱫ ᱡᱮ, ᱞᱟᱹᱭᱫᱟᱭ, ᱡᱟᱦᱟᱸᱭ ᱢᱟᱱᱮ ᱱᱟᱥᱛᱤᱠ, ᱡᱟᱦᱟᱸᱭ ᱢᱟᱱᱮ ᱵᱟᱝᱠᱚ ᱵᱚᱸᱜᱟ ᱵᱩᱨᱩ, ᱵᱟᱝᱠᱚ ᱯᱟᱹᱛᱭᱟᱹᱣ ᱟᱠᱚ, ᱚᱱᱠᱟᱱ ᱠᱚ ᱦᱚᱲ ᱥᱟᱞᱟᱜ ᱫᱚ ᱵᱟᱭ ᱜᱟᱞᱢᱟᱨᱟᱣᱟ ᱟᱠᱚᱨᱮᱱ ᱜᱩᱨᱩ᱾ ᱛᱚ ᱱᱚᱝᱠᱟ ᱡᱟᱦᱟᱸᱭ ᱯᱟᱹᱛᱭᱟᱹᱣ ᱟᱠᱚ, ᱩᱱᱠᱩ ᱥᱟᱞᱟᱜ ᱫᱚ ᱜᱟᱞᱢᱟᱨᱟᱣ ᱛᱚ ᱜᱟᱱᱚᱜ ᱜᱮᱭᱟ᱾ ᱜᱟᱱᱚᱜᱼᱟ᱾ ᱦᱮᱸ ᱛᱚ᱾ ᱦᱳᱭ, ᱦᱳᱭ, ᱦᱳᱭ᱾ ᱚᱱᱟ ᱵᱟᱝ ᱢᱮᱛᱟᱭᱟ? ᱦᱮᱸ, ᱢᱮᱛᱟᱭ ᱠᱟᱱᱟᱞᱤᱧ᱾ ᱫᱮᱠ, ᱟᱹᱞᱤᱧ ᱥᱟᱞᱟᱜ ᱵᱤᱱ ᱩᱱ ᱜᱷᱟᱹᱲᱤᱡ ᱵᱤᱱ, ᱟᱫᱚᱞᱤᱧ ᱢᱮᱛᱟᱭ ᱠᱟᱱᱟ ᱡᱮ ᱟᱹᱞᱤᱧ ᱥᱟᱞᱟᱜ ᱨᱚᱲ ᱠᱟᱛᱮᱫ ᱠᱤ ᱟᱹᱞᱤᱧ ᱠᱤ ᱢᱟᱡᱟᱠ ᱥᱮ ᱢᱤᱫᱴᱟᱝ ᱡᱟᱹᱛᱤ ᱫᱷᱚᱨᱚᱢ ᱵᱚᱸᱜᱟ ᱵᱩᱨᱩ ᱪᱮᱛᱟᱱ ᱢᱤᱫᱴᱟᱝ ᱜᱮ ᱱᱚᱝᱠᱟᱱᱟᱜ ᱢᱟᱡᱟᱠ ᱫᱷᱚᱨᱚᱱ ᱨᱮᱱᱟᱜ ᱠᱟᱛᱷᱟ ᱞᱤᱧ ᱨᱚᱲ ᱞᱮᱜᱼᱟ ᱠᱤ ᱵᱟᱝᱟ? ᱟᱫᱚ ᱵᱟᱝ, ᱯᱩᱨᱟᱹ ᱞᱚᱡᱤᱠ ᱥᱟᱶᱛᱮ ᱨᱚᱯᱚᱲ ᱦᱩᱭᱩᱜ ᱠᱟᱱᱟ ᱯᱨᱚᱛᱛᱮᱠᱴᱤ ᱠᱟᱛᱷᱟ ᱜᱮ, ᱩᱞᱴᱟᱹ ᱯᱟᱞᱴᱟ ᱵᱟᱝ ᱨᱚᱲᱚᱜ ᱠᱟᱱᱟ, ᱯᱩᱨᱟᱹ ᱥᱤᱥᱴᱮᱢ ᱛᱟᱞᱟᱛᱮ ᱟᱹᱵᱤᱱ ᱦᱚᱸ ᱞᱟᱹᱭ ᱨᱚᱲ ᱨᱮᱱᱟᱜ ᱥᱩᱡᱳᱜᱽ ᱞᱤᱧ ᱮᱢᱟ ᱵᱤᱱ ᱠᱟᱱᱟ, ᱟᱹᱞᱤᱧ ᱦᱚᱸ ᱨᱚᱲ ᱠᱟᱱᱟᱞᱤᱧ, ᱟᱹᱰᱤ ᱱᱟᱯᱟᱭ ᱛᱮᱞᱟᱝ ᱨᱚᱯᱚᱲ ᱠᱟᱱᱟ ᱵᱚᱭᱦᱟ ᱞᱮᱠᱟ᱾ ᱟᱞᱳᱪᱚᱱᱟ ᱞᱮᱠᱟᱛᱮ, ᱡᱮᱞᱮᱠᱟ ᱥᱠᱩᱞ ᱢᱟᱥᱴᱟᱨ ᱠᱚᱨᱮ ᱠᱚ ᱯᱟᱲᱦᱟᱜᱼᱟ, ᱚᱱᱠᱟ ᱢᱤᱫᱴᱟᱝ ᱥᱤᱥᱴᱮᱢ ᱢᱮᱱᱴᱮᱱ ᱠᱟᱛᱮ ᱞᱟᱝ ᱨᱚᱯᱚᱲ ᱠᱟᱱᱟ᱾ ᱛᱚ ᱱᱚᱣᱟ ᱨᱮ ᱟᱹᱞᱤᱧᱟᱜ ᱠᱤ ᱠᱳᱱᱳ ᱱᱮᱜᱮᱴᱤᱵᱷ ᱥᱮ ᱩᱱᱤ ᱜᱩᱨᱩ ᱥᱟᱞᱟᱜ ᱨᱚᱯᱚᱲ ᱩᱯᱚᱡᱩᱠᱛᱚ ᱦᱚᱲ ᱵᱟᱝ ᱠᱟᱱᱟᱞᱤᱧ? ᱦᱮᱸ ᱵᱟᱝ, ᱛᱚ᱾ ᱚᱱᱟ ᱫᱚ ᱴᱷᱤᱠ ᱜᱮᱭᱟ, ᱞᱟᱹᱭᱫᱟ, ᱚᱱᱟ ᱫᱚ ᱴᱷᱤᱠ ᱜᱮᱭᱟ ᱟᱹᱰᱤ᱾ ᱛᱟᱦᱚᱞᱮ ᱟᱫᱚ ᱩᱱᱤ ᱥᱟᱞᱟᱜ ᱨᱚᱯᱚᱲ ᱫᱚ ᱪᱮᱫ ᱚᱥᱩᱵᱤᱫᱷᱟ ᱛᱟᱹᱞᱤᱧ? ᱟᱹᱞᱤᱧ ᱡᱩᱫᱤ ᱡᱮᱦᱮᱛᱩ ᱜᱩᱨᱩ ᱠᱟᱱᱟᱭ, ᱱᱤᱦᱟᱹᱛ ᱡᱷᱚᱛᱚ ᱦᱚᱲᱟᱜ ᱨᱮᱸᱜᱮᱡ ᱛᱮᱛᱟᱝ ᱮ ᱢᱮᱴᱟᱣ ᱫᱟᱲᱮᱭᱟᱜᱼᱟ᱾ ᱦᱮᱸ᱾ ᱡᱩᱫᱤ ᱜᱮ ᱜᱩᱨᱩ ᱠᱟᱱᱟᱭ, ᱛᱟᱦᱚᱞᱮ ᱡᱷᱚᱛᱚ ᱦᱚᱲᱟᱜ ᱨᱮᱸᱜᱮᱡ ᱛᱮᱛᱟᱝ ᱮ ᱢᱮᱴᱟᱣᱟᱭ᱾ ᱛᱟᱦᱚᱞᱮ ᱟᱹᱞᱤᱧ ᱢᱤᱫᱴᱟᱝ ᱪᱮᱞᱟ ᱦᱤᱥᱟᱹᱵ ᱛᱮ ᱟᱡ ᱴᱷᱮᱱ ᱞᱤᱧ ᱨᱚᱯᱚᱲᱟ, ᱛᱟᱛᱮ ᱡᱩᱫᱤ ᱵᱟᱭ ᱨᱚᱯᱚᱲᱟ, ᱛᱟᱦᱚᱞᱮ ᱟᱫᱚ ᱪᱮᱫ ᱠᱟᱱ ᱜᱩᱨᱩ ᱠᱟᱱ ᱛᱟᱵᱤᱱᱟᱭ? ᱛᱟᱦᱚᱞᱮ ᱱᱤᱛᱚᱜ ᱢᱟᱱᱮ ᱟᱵᱮᱱᱟᱜ ᱩᱭᱦᱟᱹᱨ ᱛᱮ ᱪᱮᱫ ᱞᱮᱠᱟ ᱵᱮᱱ ᱵᱩᱡᱽ ᱮᱫᱟ? ᱱᱩᱠᱩ ᱫᱚᱠᱚ ᱵᱷᱟᱥᱟᱣ ᱠᱟᱱᱟ ᱥᱮ ᱱᱩᱠᱩ ᱫᱚ ᱵᱷᱟᱞᱮ ᱡᱟᱭᱜᱟ ᱨᱮᱠᱚ ᱪᱟᱞᱟᱣ ᱠᱟᱱᱟ? ᱮᱠᱪᱩᱭᱮᱞᱤ ᱱᱩᱠᱩ ᱫᱚ ᱵᱟᱝ ᱨᱤᱥᱟᱨᱪ ᱠᱟᱛᱮ ᱜᱮ ᱦᱟᱹᱱᱤ ᱱᱟᱹᱭᱟᱜ ᱯᱚᱞᱚᱱᱤ ᱟᱨᱠᱤ, ᱡᱟᱦᱟᱸᱭᱟᱜ ᱠᱟᱛᱷᱟ ᱛᱮᱠᱚ ᱯᱟᱹᱛᱭᱟᱹᱣ ᱜᱚᱫ ᱱᱟ ᱪᱮᱛᱟᱱ ᱪᱮᱛᱟᱱ ᱢᱤᱥᱴᱤ ᱢᱤᱥᱴᱤ ᱨᱚᱲ ᱛᱮ ᱟᱨᱠᱤ᱾ ᱟᱫᱚ ᱠᱟᱛᱷᱟ ᱵᱟᱠᱚ ᱞᱟᱹᱭᱟ, ᱡᱚᱛᱚ ᱢᱚᱛ ᱛᱚᱛᱚ ᱯᱚᱛ, ᱰᱟᱦᱟᱨ ᱫᱚ ᱢᱮᱱᱟᱜ ᱜᱮᱭᱟ᱾ ᱵᱟᱠᱟ ᱩᱱᱠᱩ ᱡᱟᱦᱟᱸᱭ ᱩᱱᱠᱩ ᱥᱢᱟᱨᱴ ᱵᱷᱤᱞᱤ ᱠᱚᱠᱚ ᱠᱟᱹᱢᱤᱭᱟ, ᱡᱟᱦᱟᱸᱭ ᱵᱤᱱ ᱧᱮᱞ ᱟᱠᱟᱫ ᱠᱚᱣᱟ, ᱩᱱᱠᱩᱣᱟᱜ ᱠᱟᱛᱷᱟ ᱛᱮᱫᱚ ᱟᱹᱰᱤ ᱟᱹᱰᱤ ᱪᱮᱦᱨᱟᱭ ᱵᱩᱡᱷᱟᱹᱣ ᱵᱤᱱᱟ᱾ ᱦᱮᱸ, ᱦᱮᱸ, ᱟᱹᱞᱤᱧ ᱦᱚᱸ ᱥᱢᱟᱨᱴ ᱵᱷᱤᱞᱤ ᱨᱮᱱ ᱛᱟᱦᱮᱸ ᱠᱟᱱᱟᱞᱤᱧ ᱢᱤᱫ ᱥᱚᱢᱚᱭ᱾ ᱦᱳᱭ, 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 ᱥᱢᱟᱨᱴ ᱵᱷᱤᱞᱤ᱾ ᱚᱱᱠᱟᱱᱟᱜ ᱜᱮ ᱡᱟᱦᱟᱸᱭ ᱚᱱᱟ ᱪᱤᱴ ᱯᱷᱟᱱᱰ ᱠᱳᱢᱯᱟᱱᱤᱭᱟᱜ ᱡᱟᱦᱟᱸ ᱴᱮᱞᱮᱱᱴ ᱟᱨᱠᱤ᱾ ᱦᱮᱸ᱾ ᱚᱱᱟ ᱚᱱᱠᱟᱱᱟᱜ᱾ ᱚᱱᱮ ᱚᱱᱠᱟᱱᱟᱜ ᱜᱮᱛᱚ, ᱚᱱᱟ ᱥᱤᱥᱴᱮᱢ ᱡᱟᱦᱟᱸ ᱢᱮᱱᱟᱜᱼᱟ ᱵᱟᱝ, ᱥᱢᱟᱨᱴ ᱵᱷᱤᱞᱤ ᱨᱮᱱᱟᱜ ᱡᱟᱦᱟᱸ ᱞᱮᱠᱟ ᱥᱤᱥᱴᱮᱢ, ᱚᱱᱮ ᱚᱱᱠᱟ ᱞᱮᱠᱟ ᱜᱮ ᱚᱱᱟ ᱨᱮᱦᱚᱸ ᱵᱟᱭᱵᱮᱞ ᱨᱮᱦᱚᱸ ᱚᱱᱠᱟ ᱞᱮᱠᱟ ᱜᱮ ᱢᱮᱱᱟᱜᱼᱟ᱾ ᱮᱠᱫᱚᱢ, ᱦᱚᱲ ᱫᱚ ᱟᱹᱰᱤ ᱪᱮᱦᱨᱟᱢ ᱵᱩᱡᱷᱟᱹᱣᱮᱭᱟ, ᱟᱨ ᱵᱩᱡᱷᱟᱹᱣ ᱢᱤᱫ ᱜᱷᱟᱹᱲᱤ ᱛᱮ ᱵᱩᱡᱷᱟᱹᱣ ᱜᱚᱫᱚᱜᱼᱟ᱾ ᱮᱛᱚ ᱪᱮᱦᱨᱟ ᱪᱚᱞᱚᱱᱤ, ᱠᱟᱛᱷᱟ ᱠᱚ, ᱵᱷᱟᱥ, ᱴᱮᱠᱱᱤᱠ᱾ ᱦᱮᱸ᱾ ᱚᱱᱟ ᱠᱚᱵᱤᱱ ᱪᱮᱫᱟ, ᱮᱴᱟᱜ ᱠᱤᱪᱷᱩ ᱫᱚ ᱵᱟᱝ᱾ ᱚᱱᱟ ᱨᱳᱡᱽ ᱵᱷᱮᱞᱤ ᱨᱮ, ᱨᱳᱡᱽ ᱵᱷᱮᱞᱤ ᱫᱚ ᱵᱟᱝ, ᱚᱱᱟ ᱥᱢᱟᱨᱴ ᱵᱷᱮᱞᱩ ᱠᱚ ᱟᱨ ᱚᱱᱠᱟ ᱪᱤᱴ ᱯᱷᱟᱱᱰ ᱠᱳᱢᱯᱟᱱᱤ ᱡᱟᱦᱟᱸ ᱠᱚ ᱢᱮᱱᱟᱜ ᱠᱚ᱾ ᱦᱮᱸ, ᱚᱱᱟᱜᱮ ᱡᱤᱥᱩ ᱢᱮᱛᱟᱢ ᱠᱟᱱ ᱢᱤᱫ ᱫᱷᱟᱣ ᱨᱤᱯᱞᱟᱭ ᱮᱢᱚᱜ ᱠᱟᱱ ᱛᱟᱦᱮᱸᱫ, ᱛᱚ ᱩᱱ ᱥᱚᱢᱚᱭ ᱟᱹᱞᱤᱧ ᱞᱤᱧ ᱢᱮᱛᱟᱣᱟᱭ ᱛᱟᱦᱮᱸᱫ ᱡᱮ ᱟᱯᱮᱭᱟᱜ ᱡᱟᱦᱟᱸ ᱚᱱᱟ ᱵᱟᱭᱵᱮᱞ ᱨᱮ ᱡᱟᱦᱟᱸ ᱟᱯᱮ ᱨᱩᱞᱥ ᱮᱱᱰ ᱨᱮᱜᱩᱞᱮᱥᱚᱱ ᱡᱟᱦᱟᱸ ᱛᱤᱱᱟᱹᱜ ᱢᱮᱱᱟᱜ ᱛᱟᱯᱮᱭᱟ, ᱡᱟᱦᱟᱸ ᱛᱤᱱᱟᱹᱜ ᱜᱮ ᱚᱞ ᱢᱮᱱᱟᱜᱼᱟ, ᱚᱱᱟ ᱠᱚᱫᱚ ᱠᱤᱪᱷᱩ ᱠᱤᱪᱷᱩ ᱡᱟᱭᱜᱟ ᱨᱮ ᱚᱱᱟ ᱠᱚ ᱮᱴᱟᱜ ᱮᱴᱟᱜ ᱡᱟᱭᱜᱟ ᱨᱮᱦᱚᱸ ᱚᱱᱟ ᱠᱚ ᱛᱟᱦᱮᱱᱟ᱾ ᱚᱱᱟᱞᱤᱧ ᱢᱮᱛᱟᱣ᱾ ᱢᱟᱱᱮ ᱟᱹᱰᱤ ᱠᱳᱢᱯᱟᱱᱤ ᱨᱮᱜᱮ ᱚᱱᱠᱟᱱᱟᱜ ᱠᱚ ᱤᱭᱩᱡᱽ ᱟᱠᱚ, ᱟᱹᱰᱤ ᱟᱹᱰᱤ ᱠᱳᱢᱯᱟᱱᱤ ᱨᱮᱜᱮ᱾ ᱠᱳᱢᱯᱟᱱᱤ ᱛᱚ ᱟᱹᱞᱤᱧ ᱛᱚ ᱢᱟᱱᱮ ᱠᱷᱟᱪᱮ ᱞᱤᱧ ᱠᱚᱨᱟᱣ ᱟᱠᱟᱫ ᱜᱮᱭᱟ ᱛᱚ ᱢᱟᱨᱠᱮᱴᱤᱝ ᱫᱚ᱾ ᱚᱱᱟ ᱱᱤᱭᱮ ᱢᱟᱨᱠᱮᱴᱤᱝ ᱠᱚᱨᱟᱣ ᱵᱟᱲᱟ ᱦᱩᱭ ᱠᱟᱱᱟ᱾ ᱦᱳᱭ, ᱦᱳᱭ᱾ ᱟᱫᱚ ᱚᱱᱠᱟᱱ ᱫᱷᱚᱨᱚᱱᱟᱜ ᱱᱚᱣᱟ ᱦᱚᱲ ᱵᱩᱡᱷᱟᱹᱣ ᱫᱚ ᱠᱳᱱᱳ ᱵᱮᱯᱟᱨ ᱠᱟᱱᱟ, ᱟᱫᱚ ᱵᱮᱯᱟᱨ ᱫᱚ ᱵᱟᱝ ᱠᱟᱱᱟ, ᱦᱮᱸ᱾ ᱦᱚᱲ ᱫᱚ ᱪᱮᱫ ᱤᱧ ᱞᱟᱹᱭᱟ, ᱢᱤᱫᱴᱟᱝ ᱡᱮᱣᱮᱫ ᱦᱚᱲᱢᱚ, ᱡᱮᱣᱮᱫ ᱦᱚᱲ ᱵᱩᱡᱷᱟᱹᱣ ᱫᱚ ᱠᱳᱱᱳ ᱵᱮᱯᱟᱨ ᱵᱟᱝ ᱠᱟᱱᱟ᱾ ᱦᱮᱸ, ᱵᱟᱠᱷᱟᱱ ᱫᱚ᱾ ᱠᱤᱱᱛᱩ ᱚᱱᱟ ᱡᱟᱦᱟᱸ ᱫᱚ ᱥᱚᱴᱷᱤᱠ ᱰᱟᱦᱟᱨ ᱛᱮ ᱥᱚᱴᱷᱤᱠ ᱵᱩᱡᱷᱟᱹᱣ ᱞᱟᱹᱜᱤᱫ ᱫᱚ ᱩᱱᱟᱹᱜ ᱢᱟᱱᱮ ᱵᱷᱟᱡᱽ ᱠᱟᱛᱮ ᱠᱟᱛᱷᱟ ᱨᱚᱲ ᱦᱚᱸ ᱵᱟᱝ ᱞᱟᱹᱠᱛᱤ ᱵᱟᱹᱱᱩᱜᱼᱟ᱾ ᱦᱮᱸ᱾ ᱪᱷᱚᱞᱮ ᱵᱚᱞᱮ ᱠᱟᱭᱫᱟ ᱠᱚᱭᱥᱚᱞ, ᱚᱱᱠᱟ ᱫᱚ ᱵᱟᱝ, ᱥᱟᱫᱟ ᱥᱤᱫᱟᱹ ᱱᱚᱣᱟ ᱫᱚ᱾ ᱟᱢ ᱱᱚᱣᱟ ᱡᱚᱢ ᱢᱮ, ᱱᱚᱣᱟ ᱫᱚ ᱛᱚᱣᱟ ᱠᱟᱱᱟ, ᱱᱚᱣᱟ ᱧᱩᱭ ᱢᱮ, ᱟᱢᱟᱜ ᱦᱚᱲᱢᱚ ᱜᱟᱯᱟ ᱠᱷᱟᱱ ᱜᱮ ᱟᱢ ᱜᱮᱢ ᱞᱟᱹᱭᱟ ᱨᱮᱡᱟᱞᱴ ᱪᱮᱫ ᱠᱟᱱᱟ, ᱵᱮᱥ ᱥᱮ ᱵᱟᱹᱲᱤᱡ᱾ ᱦᱮᱸ᱾ ᱟᱨ ᱡᱩᱫᱤᱢ ᱞᱟᱹᱭᱟ ᱯᱞᱮᱱᱤᱝ ᱠᱟᱛᱮ ᱛᱚᱣᱟ ᱵᱚᱫᱚᱞ ᱛᱮ ᱦᱟᱱᱟ ᱤᱭᱟᱹ ᱵᱤᱭᱟᱨ ᱴᱤᱭᱟᱨᱮᱢ ᱧᱩ ᱦᱚᱪᱚᱧᱟ, ᱜᱟᱯᱟ ᱦᱤᱞᱳᱜ ᱮᱢ ᱵᱩᱡᱷᱟᱹᱣᱟ ᱡᱚᱠᱷᱚᱱ ᱡᱟᱹᱯᱤᱫ ᱠᱷᱚᱱᱮᱢ ᱵᱮᱨᱮᱫᱼᱟ᱾ ᱦᱮᱸ ᱛᱚ᱾ ᱟᱫᱚᱢ ᱞᱟᱹᱭᱟ ᱱᱚᱣᱟ ᱫᱚ ᱵᱤᱞᱟᱹᱛᱤ, ᱱᱚᱣᱟ ᱫᱚ ᱟᱹᱰᱤ ᱯᱨᱚᱴᱤᱱ ᱤᱭᱟᱹ ᱠᱟᱱᱟ, ᱛᱚ ᱟᱢ ᱚᱱᱟ ᱫᱚ, ᱢᱟᱱᱮ ᱪᱮᱫ ᱤᱧ ᱞᱟᱹᱭᱟ, ᱠᱟᱛᱷᱟ ᱠᱚ ᱞᱟᱹᱭᱟ, ᱥᱟᱹᱨᱤ ᱠᱟᱛᱷᱟ ᱨᱮᱫᱚ ᱠᱳᱱᱳ, ᱢᱟᱱᱮ ᱪᱮᱫ ᱤᱧ ᱞᱟᱹᱭᱟ, ᱵᱟᱢ ᱟᱜᱷᱟᱛᱟᱜ ᱨᱮᱦᱚᱸ ᱱᱚᱣᱟ ᱨᱮᱱᱟᱜ ᱟᱢ ᱠᱟᱛᱷᱟ ᱡᱮᱢᱚᱱ ᱛᱮᱢᱚᱱ, ᱚᱱᱟ ᱨᱮᱱᱟᱜ ᱨᱮᱡᱟᱞᱴ ᱛᱮᱜᱮ ᱛᱚ ᱟᱢ ᱫᱚᱢ ᱤᱭᱟᱹᱜᱼᱟ, ᱯᱟᱹᱛᱭᱟᱹᱜᱼᱟ᱾ ᱦᱮᱸ᱾ ᱢᱤᱫᱴᱟᱝ ᱦᱚᱲ ᱠᱟᱛᱷᱟ ᱨᱚᱲ ᱵᱟᱭ ᱵᱟᱲᱟᱭᱟ ᱢᱮᱱᱛᱮ ᱩᱱᱟᱹᱜ ᱴᱮᱠᱱᱤᱠ, ᱴᱮᱞᱮᱱᱴ ᱟᱛᱮᱫ ᱥᱮ ᱥᱴᱟᱭᱤᱞ ᱟᱛᱮᱫ ᱚᱵᱷᱤᱱᱚᱭ ᱴᱟᱭᱤᱯ ᱠᱟᱛᱷᱟ ᱠᱚ ᱵᱤᱥᱮᱥ ᱠᱚᱨᱮ ᱟᱨᱠᱤ, ᱡᱟᱦᱟᱸ ᱫᱚ ᱩᱱᱠᱩ ᱮᱠᱪᱩᱭᱮᱞᱤ ᱩᱱᱠᱩ ᱡᱟᱦᱟᱸ ᱪᱮᱫ ᱫᱷᱚᱨᱚᱢ ᱵᱤᱡᱽᱱᱮᱥ ᱢᱮᱱ ᱠᱟᱱᱟ ᱠᱚ, ᱡᱮᱞᱮᱠᱟ ᱤᱥᱟᱹᱭ ᱦᱳᱠ, ᱱᱩᱠᱩ ᱤᱥᱞᱟᱢ ᱦᱳᱠ, ᱩᱱᱠᱩ ᱫᱚ ᱵᱤᱡᱽᱱᱮᱥ ᱢᱮᱱ ᱞᱮᱠᱟ ᱜᱮ ᱛᱚ, ᱦᱮᱸ ᱥᱮ ᱵᱟᱝ? ᱩᱱᱠᱩ ᱫᱚ ᱵᱤᱡᱽᱱᱮᱥ ᱫᱟᱠᱚ ᱮᱠᱫᱚᱢ᱾ ᱯᱨᱚᱪᱟᱨ ᱫᱟᱠᱚ ᱡᱮᱦᱮᱛᱩ, ᱩᱱᱠᱩ ᱫᱚ ᱵᱤᱡᱽᱱᱮᱥ ᱢᱤᱫᱴᱮᱱ ᱠᱚ ᱠᱷᱩᱞᱟᱹᱣ ᱠᱟᱜ ᱞᱮᱠᱟ, ᱦᱮᱸ ᱥᱮ? ᱮᱠᱫᱚᱢ, ᱮᱠᱫᱚᱢ᱾ ᱟᱫᱚ ᱱᱤᱭᱟᱹ ᱯᱨᱚᱪᱟᱨ ᱢᱟᱱᱮ ᱛᱚ ᱵᱤᱡᱽᱱᱮᱥ ᱠᱟᱱᱟ, ᱦᱮᱸ, ᱵᱟᱠᱷᱟᱱ ᱫᱚ᱾ ᱦᱮᱸ᱾ ᱟᱫᱚ ᱱᱚᱣᱟ ᱠᱟᱛᱷᱟ ᱠᱟᱱᱟ ᱜᱚᱝᱠᱮ, ᱡᱮ ᱫᱷᱟᱹᱨᱛᱤ ᱨᱮ ᱧᱮᱞ ᱢᱮ, ᱩᱞ ᱫᱟᱨᱮ, ᱠᱟᱱᱴᱷᱟᱲ ᱫᱟᱨᱮ, ᱡᱷᱚᱛᱚ ᱫᱟᱨᱮ ᱜᱮ ᱵᱷᱮᱜᱟᱨ ᱵᱷᱮᱜᱟᱨ ᱥᱤᱨᱡᱚᱱᱤᱭᱟᱹ ᱮᱢ ᱪᱟᱞ ᱟᱠᱟᱫᱟᱭ, ᱥᱤᱨᱡᱚᱱᱤᱭᱟᱹᱣᱟᱜ ᱨᱟᱹᱲ ᱠᱟᱱᱟ, ᱦᱮᱸ ᱥᱮ ᱵᱟᱝ? ᱚᱱᱟ ᱢᱤᱫᱴᱟᱝ ᱰᱟᱦᱟᱨ ᱠᱟᱱ ᱛᱟᱭᱟ ᱡᱮ ᱩᱞ, ᱠᱟᱱᱴᱷᱟᱲ, ᱥᱟᱱᱟᱢ ᱫᱟᱨᱮᱭᱟᱜ ᱚᱫᱷᱤᱠᱟᱨ ᱢᱮᱱᱟᱜᱼᱟ ᱱᱚᱣᱟ ᱫᱷᱟᱹᱨᱛᱤ ᱨᱮ ᱵᱟᱧᱪᱟᱣ ᱨᱮᱱᱟᱜ᱾ ᱦᱮᱸ᱾ ᱡᱮᱞᱮᱠᱟ ᱩᱞ, ᱠᱟᱱᱴᱷᱟᱲ, ᱱᱤᱢ, ᱦᱮᱸᱥᱟᱜ, ᱥᱟᱨᱡᱚᱢ, ᱡᱷᱚᱛᱚ ᱠᱤᱪᱷᱩ ᱵᱟᱧᱪᱟᱣ ᱨᱮᱱᱟᱜ ᱚᱫᱷᱤᱠᱟᱨ ᱡᱮᱦᱮᱛᱩ ᱢᱮᱱᱟᱜ ᱮᱱᱛᱮ, ᱚᱱᱠᱟᱜᱮ ᱫᱷᱟᱹᱨᱛᱤ ᱨᱮ ᱪᱮᱫᱟᱜ ᱤᱥᱞᱟᱢ ᱫᱚᱠᱚ ᱪᱟᱹᱭ ᱠᱟᱱᱟ ᱡᱮ ᱟᱞᱮ ᱫᱷᱟᱹᱨᱛᱤ ᱨᱮ ᱡᱷᱚᱛᱚ ᱟᱞᱮ ᱤᱥᱞᱟᱢ ᱫᱷᱚᱨᱚᱢ ᱠᱚ ᱜᱨᱚᱦᱚᱱ ᱢᱟ? ᱪᱮᱫᱟᱜ ᱠᱷᱨᱤᱥᱴᱟᱱ ᱫᱚᱠᱚ ᱪᱟᱹᱭ ᱠᱟᱱᱟ ᱡᱮ ᱟᱞᱮ ᱡᱷᱚᱛᱚ ᱮᱴᱟᱜ ᱫᱷᱚᱨᱚᱢ ᱡᱷᱚᱛᱚ ᱞᱮ ᱵᱤᱞᱩᱯᱛᱤᱭ ᱛᱮ ᱟᱞᱮᱭᱟᱜ ᱫᱷᱚᱨᱚᱢ ᱵᱟᱧᱪᱟᱣ ᱛᱟᱦᱮᱱ ᱢᱟ? ᱫᱷᱟᱹᱨᱛᱤ ᱡᱟᱠᱟᱛ ᱠᱚ ᱟᱠᱚ ᱠᱚ ᱟᱯᱱᱟᱨ ᱢᱟ᱾ ᱛᱟᱦᱚᱞᱮ ᱱᱚᱰᱮ ᱦᱮᱸ, ᱨᱟᱡᱽ ᱞᱟᱹᱜᱤᱫ, ᱴᱷᱤᱠ᱾ ᱦᱳᱭ, ᱛᱟᱦᱚᱞᱮ ᱱᱚᱰᱮ ᱪᱮᱫ ᱵᱩᱡᱷᱟᱹᱜ ᱠᱟᱱᱟ? ᱡᱮ ᱱᱩᱠᱩ ᱫᱚ ᱥᱤᱨᱡᱚᱱᱤᱭᱟᱹ ᱰᱟᱦᱟᱨ ᱠᱷᱚᱱᱟᱜ ᱫᱚ ᱚᱪᱚᱜ ᱟᱠᱟᱱᱟ, ᱟᱠᱚᱣᱟᱜ ᱰᱟᱦᱟᱨ ᱠᱚ ᱵᱮᱱᱟᱣ ᱟᱠᱟᱫ᱾ ᱟᱠᱚᱣᱟᱜ ᱰᱟᱦᱟᱨ ᱠᱚ ᱵᱮᱱᱟᱣ ᱟᱠᱟᱫᱟ, ᱴᱷᱤᱠ᱾ ᱦᱳᱭ᱾ ᱴᱷᱤᱠ ᱵᱮᱱ ᱞᱟᱹᱭᱫᱟ᱾ ᱦᱳᱭ, ᱯᱨᱟᱠᱨᱤᱛᱤᱠ ᱨᱮᱱᱟᱜ ᱡᱟᱦᱟᱸ ᱥᱤᱥᱴᱮᱢ ᱠᱟᱱᱟ, ᱚᱱᱟ ᱞᱮᱠᱟᱛᱮ ᱫᱚ ᱩᱞ, ᱠᱟᱱᱴᱷᱟᱲ ᱥᱟᱱᱟᱢᱟᱜ ᱜᱮ ᱚᱫᱷᱤᱠᱟᱨ ᱢᱮᱱᱟᱜᱼᱟ ᱵᱟᱧᱪᱟᱣ ᱨᱮᱱᱟᱜ᱾ ᱦᱮᱸ᱾ ᱟᱨ ᱱᱤᱛᱚᱜ ᱫᱚ ᱪᱮᱫᱟᱜ ᱮ ᱫᱷᱚᱝᱥᱚᱭᱮᱫᱟ? ᱢᱤᱫᱴᱟᱝ ᱥᱤᱨᱡᱚᱱᱤᱭᱟᱹ ᱧᱩᱛᱩᱢ ᱛᱮ ᱡᱷᱚᱛᱚ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱚᱸᱰᱮ ᱠᱷᱚᱱᱟᱜ ᱠᱚᱱᱵᱷᱟᱨᱴ ᱠᱟᱛᱮ ᱟᱠᱚ ᱤᱥᱞᱟᱢ ᱨᱮ ᱜᱨᱚᱦᱚᱱ ᱦᱚᱪᱚᱭᱮᱫ ᱠᱚᱣᱟᱭ, ᱤᱥᱟᱹᱭ ᱨᱮ ᱤᱫᱤᱭᱮᱫ ᱠᱚᱣᱟᱭ, ᱪᱮᱫᱟᱜ ᱱᱚᱣᱟ ᱠᱚᱫᱚ? ᱛᱟᱦᱞᱮ ᱦᱚᱸᱜᱼᱚ ᱦᱳᱭ ᱜᱚᱢᱠᱮ, ᱟᱫᱚ ᱦᱚᱸᱜᱼᱚ ᱱᱚᱣᱟ ᱱᱚᱰᱮ ᱵᱩᱡᱷᱟᱹᱜ ᱠᱟᱱᱟ ᱡᱮ ᱱᱩᱠᱩ ᱫᱚ ᱡᱟᱦᱟᱸ ᱞᱟᱹᱭ ᱫᱟᱠᱚ ᱤᱥᱥᱚᱨ, ᱤᱥᱥᱚᱨ, ᱤᱥᱥᱚᱨᱟᱜ ᱟᱹᱰᱤ ᱠᱤᱪᱷᱩ ᱢᱟᱨᱟᱝ ᱚᱱᱟ ᱥᱨᱤᱥᱴᱤ ᱠᱚ ᱛᱟᱦᱮᱱ, ᱩᱱᱠᱩᱣᱟᱜ ᱠᱟᱛᱷᱟ ᱠᱚ ᱨᱚᱲᱮᱫᱼᱟ, ᱠᱤᱱᱛᱩ ᱩᱱᱤᱭᱟᱜ ᱡᱟᱦᱟᱸ ᱨᱩᱞᱥ ᱠᱟᱱᱟ, ᱡᱟᱦᱟᱸ ᱰᱟᱦᱟᱨ ᱠᱟᱱᱟ, ᱚᱱᱟ ᱰᱟᱦᱟᱨ ᱛᱮᱫᱚ ᱟᱠᱚ ᱫᱚ ᱵᱟᱝ ᱠᱚ ᱪᱟᱞᱟᱜ ᱠᱟᱱᱟ᱾ ᱮᱠᱢᱟᱛᱨᱚ ᱡᱟᱦᱟᱸ ᱟᱵᱚᱣᱟᱜ ᱡᱟᱦᱟᱸ ᱠᱟᱱᱟ ᱟᱹᱫᱤᱵᱟᱹᱥᱤ ᱠᱚᱣᱟᱜ ᱱᱤᱨᱚᱲ, ᱥᱟᱱᱟᱢ ᱦᱚᱲ, ᱥᱟᱱᱟᱢ ᱡᱟᱹᱛᱤ ᱛᱟᱦᱮᱸ ᱠᱟᱛᱮᱫ ᱟᱵᱚᱣᱟᱜ ᱧᱮᱞ ᱢᱮ ᱵᱤᱱᱛᱤ ᱵᱟᱠᱷᱮᱲ ᱠᱚᱨᱮ ᱢᱮᱱᱟᱜ ᱜᱮᱭᱟ ᱯᱟᱞᱮᱫ, ᱠᱟᱢᱟᱨᱟᱜ ᱦᱚᱸ ᱠᱟᱛᱷᱟ ᱢᱮᱱᱟᱜᱼᱟ, ᱞᱟᱹᱯᱤᱛᱟᱜ ᱦᱚᱸ ᱠᱟᱛᱷᱟ ᱢᱮᱱᱟᱜᱼᱟ᱾ ᱵᱟᱜᱽ ᱵᱩᱥᱴᱩᱢ ᱠᱚ, ᱞᱟᱹᱯᱤᱛ ᱠᱚ, ᱠᱟᱢᱟᱨ ᱠᱚ, ᱚᱱᱟ ᱠᱚ ᱵᱤᱱᱛᱤ ᱵᱟᱠᱷᱮᱲ ᱠᱚᱨᱮ ᱢᱮᱱᱟᱜᱼᱟ, ᱢᱟᱱᱮ ᱥᱟᱱᱟᱢ ᱡᱟᱹᱛᱤᱭᱟᱜ ᱜᱮ᱾ ᱟᱨ ᱟᱵᱚᱣᱟᱜ ᱨᱟᱭᱨᱤ, ᱟᱵᱚ ᱫᱚ ᱱᱚᱝᱠᱟᱱᱟᱜ ᱢᱟᱹᱡᱷᱤ ᱟᱹᱨᱤ ᱵᱮᱵᱚᱥᱛᱷᱟ ᱨᱮᱫᱚ ᱱᱚᱣᱟ ᱡᱤᱱᱤᱥ ᱵᱟᱹᱱᱩᱜ ᱟᱱ ᱛᱟᱵᱚᱱᱟ ᱡᱮ ᱡᱷᱚᱛᱚ ᱵᱚᱱ ᱥᱟᱱᱛᱟᱲ ᱠᱚᱢᱟ, ᱡᱷᱚᱛᱚ ᱟᱹᱫᱤᱵᱟᱹᱥᱤ ᱠᱚᱵᱚᱱ ᱵᱮᱱᱟᱣ ᱠᱚᱣᱟ᱾ ᱦᱮᱸ᱾ ᱠᱤᱱᱛᱩ ᱟᱵᱚᱣᱟᱜ ᱨᱮᱫᱚ ᱥᱤᱥᱴᱮᱢ ᱢᱮᱱᱟᱜᱼᱟ ᱡᱮ ᱵᱟᱝ, ᱮᱴᱟᱜ ᱡᱟᱹᱛᱤ ᱫᱚ ᱟᱹᱫᱤᱵᱟᱹᱥᱤ ᱵᱟᱭ ᱵᱮᱱᱟᱜᱼᱟ᱾ ᱫᱷᱟᱹᱨᱛᱤ ᱨᱮ ᱵᱟᱧᱪᱟᱣ ᱛᱟᱦᱮᱸ ᱦᱚᱪᱚᱭ, ᱟᱡ ᱠᱟᱨ ᱢᱚᱛᱚᱱ ᱛᱟᱦᱮᱱᱟᱭ᱾ ᱟᱡ ᱟᱭᱳ ᱡᱮᱞᱮᱠᱟ ᱟᱢ ᱵᱟᱵᱟ ᱫᱚ ᱟᱢ ᱟᱭᱳ ᱫᱚ ᱟᱢ ᱜᱮ, ᱟᱢ ᱴᱷᱮᱱᱮ ᱥᱚᱨᱮᱥᱟᱭ, ᱤᱧ ᱟᱭᱳ ᱫᱚ ᱤᱧ ᱴᱷᱮᱱᱮ ᱥᱚᱨᱮᱥᱟᱭ, ᱚᱱᱠᱟ ᱜᱮ ᱟᱢᱟᱜ ᱡᱟᱹᱛᱤ ᱫᱚ ᱟᱢ ᱴᱷᱮᱱ ᱫᱚᱦᱚ ᱠᱟᱛᱟᱢ, ᱤᱧᱟᱹᱜ ᱡᱟᱹᱛᱤ ᱫᱚ ᱤᱧ ᱴᱷᱮᱱᱤᱧ ᱛᱟᱦᱮᱱᱟ᱾ ᱛᱚ ᱟᱞᱟᱝ ᱱᱟᱯᱟᱭ ᱛᱮᱞᱟᱝ ᱛᱟᱦᱮᱱᱟ, ᱱᱚᱣᱟ ᱜᱮᱛᱚ ᱥᱩᱞᱩᱠ ᱥᱟᱹᱜᱟᱹᱭ ᱠᱟᱱᱟ᱾ ᱦᱮᱸ, ᱵᱟᱠᱷᱟᱱ ᱫᱚ᱾ ᱛᱚ ᱟᱢ, ᱤᱧ ᱟᱢᱟᱜ ᱡᱟᱹᱛᱤ ᱠᱷᱚᱱ, ᱟᱢᱟᱜ ᱡᱟᱹᱛᱤ ᱫᱷᱚᱨᱚᱢ ᱠᱷᱚᱱ ᱠᱚᱱᱵᱷᱟᱨᱴ ᱠᱟᱛᱮ ᱤᱧ ᱟᱹᱫᱤᱵᱟᱹᱥᱤ ᱨᱤᱧ ᱵᱟᱭ ᱢᱮᱭᱟ, ᱱᱚᱣᱟ ᱫᱚ ᱢᱟᱹᱡᱷᱤ ᱟᱹᱨᱤ ᱵᱟᱭ ᱮᱞᱟᱣ ᱮᱫᱟ᱾ ᱵᱟ᱾ ᱦᱳᱭ᱾ ᱛᱟᱦᱞᱮ ᱱᱚᱰᱮ ᱵᱩᱡᱷᱟᱹᱣ ᱨᱮ, ᱱᱚᱰᱮ ᱚᱠᱚᱭᱟᱜ, ᱱᱚᱰᱮ ᱜᱮ ᱯᱨᱚᱢᱟᱱᱚᱜ ᱠᱟᱱᱟ ᱚᱠᱚᱭᱟᱜ ᱡᱮ ᱥᱤᱨᱡᱚᱱᱤᱭᱟᱹ ᱰᱟᱦᱟᱨ ᱨᱮᱱ ᱛᱮ ᱟᱠᱚᱣᱟᱜ ᱡᱟᱹᱛᱤ ᱫᱷᱚᱨᱚᱢ ᱪᱟᱞᱟᱜ ᱠᱟᱱᱟ, ᱩᱱᱠᱩ ᱥᱤᱨᱡᱚᱱᱤᱭᱟᱹ ᱡᱟᱦᱟᱸ ᱨᱟᱭᱨᱤᱛ ᱞᱮᱠᱟᱛᱮ᱾ ᱟᱫᱚ ᱜᱚᱢᱠᱮ, ᱱᱩᱠᱩ ᱡᱚᱛᱚ ᱜᱩᱞᱟᱹ ᱚᱱᱠᱟ ᱠᱚ ᱮᱴᱮᱫ ᱛᱟᱠᱚᱣᱟ ᱥᱮ, ᱱᱚᱣᱟ ᱠᱚᱫᱚ ᱪᱮᱫ ᱮᱢ ᱞᱟᱹᱭᱟ ᱜᱚᱢᱠᱮ? ᱱᱩᱠᱩ ᱥᱟᱞᱟᱜ, ᱩᱱᱠᱩ ᱢᱟᱨᱟᱝ ᱢᱟᱨᱟᱝ ᱤᱭᱟᱹ ᱥᱟᱞᱟᱜ ᱨᱚᱯᱚᱲ ᱥᱟᱱᱟ ᱠᱟᱱᱟ, ᱮᱠᱫᱚᱢ ᱡᱟᱦᱟᱸᱭ ᱦᱮᱰ ᱚᱯᱷ the department ᱠᱟᱱ ᱛᱟᱠᱚᱣᱟ, ᱫᱷᱚᱨᱚᱢ ᱜᱩᱨᱩ᱾ ᱩᱱᱠᱩ ᱫᱚ ᱵᱟᱝ ᱠᱚ ᱨᱚᱲᱟ, ᱟᱥᱟ ᱠᱚᱨᱤ ᱩᱱᱠᱩ ᱫᱚ ᱵᱟᱝ ᱠᱚ ᱨᱚᱲ ᱜᱮᱭᱟ᱾ ᱩᱱᱠᱩ ᱫᱚᱠᱚ ᱢᱟᱱᱮ ᱠᱚ ᱯᱷᱟᱥᱟᱣ ᱦᱚᱪᱚᱜᱼᱟ ᱠᱚ, ᱨᱚᱲ ᱞᱮᱠᱷᱟᱱ ᱜᱮ᱾ ᱟᱫᱚ ᱦᱟᱨᱟ ᱞᱮᱱᱠᱷᱟᱱ ᱫᱚ ᱨᱟᱹᱜᱤᱜ ᱟᱠᱚ ᱦᱟᱸᱜ᱾ ᱦᱳᱭ᱾ ᱪᱮᱫᱟᱜ ᱥᱮ ᱩᱱᱠᱩ ᱫᱚ ᱠᱟᱹᱴᱤᱡ ᱠᱷᱚᱱ ᱠᱚ ᱚᱱᱟ ᱠᱚ ᱥᱮᱬᱟ ᱟᱹᱜᱩ ᱠᱟᱫᱟ, ᱚᱱᱟ ᱠᱚᱫᱚ ᱢᱤᱫᱴᱮᱱ ᱤᱭᱟᱹ ᱠᱟᱱ ᱛᱟᱠᱚᱣᱟ, ᱢᱚᱱᱮ ᱨᱮ ᱯᱩᱨᱟᱹ ᱮᱠᱫᱚᱢ ᱵᱟᱹᱭᱥᱟᱹᱣ ᱠᱟᱱ ᱛᱟᱠᱚᱣᱟ ᱚᱱᱟ ᱫᱚ᱾ ᱦᱳᱭ, ᱢᱟᱱᱮ ᱪᱮᱫ ᱠᱚ ᱞᱟᱹᱭᱟ ᱡᱮ ᱱᱤᱡᱮᱨᱤᱡ ᱵᱚᱭᱦᱟ ᱡᱩᱫᱤ ᱫᱳᱥᱟᱭ, ᱚᱱᱟ ᱫᱚ ᱫᱳᱥ ᱢᱮᱱᱛᱮ ᱫᱚ ᱵᱟᱢ ᱢᱚᱱᱮᱭᱟ᱾ ᱱᱤᱡᱮᱨᱤᱡ ᱦᱚᱲ, ᱟᱯᱚᱱ ᱦᱚᱲᱮ ᱵᱟᱹᱲᱤᱡ ᱠᱮᱫᱟᱭ ᱥᱮ ᱱᱤᱡᱮ ᱫᱚᱢ ᱵᱟᱹᱲᱤᱡ ᱠᱮᱫᱟ, ᱚᱱᱟ ᱫᱚ ᱟᱢ ᱵᱟᱢ ᱥᱤᱠᱟᱹᱨ ᱫᱟ ᱡᱮ ᱤᱧ ᱱᱚᱰᱮᱧ ᱵᱟᱹᱲᱤᱡ ᱠᱮᱫᱟ᱾ ᱟᱫᱚ ᱦᱚᱸᱜᱼᱚ ᱱᱚᱣᱟ ᱢᱟᱱᱚᱵᱤᱠᱚᱛᱟ ᱫᱚ ᱮᱠᱪᱩᱭᱮᱞᱤ ᱱᱚᱣᱟ ᱫᱚ ᱢᱟᱹᱱᱢᱤᱭᱟᱜ ᱩᱯᱨᱩᱢ ᱠᱟᱱᱟ ᱠᱤ? ᱵᱟᱝ ᱠᱟᱱᱟ᱾ ᱦᱮᱸ᱾ ᱱᱚᱣᱟ ᱫᱚ ᱢᱟᱹᱱᱢᱤ ᱠᱷᱚᱱᱟᱜ ᱟᱨ ᱢᱤᱫᱴᱟᱝ ᱢᱟᱹᱱᱢᱤ ᱨᱩᱯᱤ ᱟᱨ ᱢᱤᱫ ᱡᱤᱱᱤᱥ ᱡᱟᱦᱟᱸ ᱠᱟᱱᱟ ᱠᱚ ᱩᱱᱠᱩ ᱟᱨᱠᱤ᱾ ᱡᱟᱦᱟᱸ ᱠᱚ ᱢᱮᱛᱟ ᱠᱚ, ᱡᱟᱦᱟᱸᱭ ᱠᱤᱪᱷᱩ ᱦᱚᱲ ᱢᱮᱱᱟᱜ ᱠᱚᱣᱟ, ᱧᱮᱞ ᱵᱤᱱ, ᱡᱮ ᱵᱮᱸᱜᱮᱫ ᱠᱟᱛᱮ ᱠᱚ ᱡᱟᱹᱯᱤᱫ ᱠᱟᱜᱼᱟ᱾ ᱦᱮᱸ᱾ ᱩᱱᱤ ᱫᱚ ᱛᱤᱥ ᱨᱮᱦᱚᱸ ᱵᱟᱭ ᱮᱵᱷᱮᱱᱚᱜᱼᱟ᱾ ᱩᱱᱤ ᱫᱚ ᱵᱟᱢ ᱮᱵᱷᱮᱱ ᱫᱟᱲᱮᱭᱟᱭᱟ᱾ ᱡᱟᱦᱟᱸᱭ ᱵᱮᱸᱜᱮᱫ ᱠᱟᱛᱮ ᱡᱟᱹᱯᱤᱫ ᱠᱟᱜᱼᱟᱭ, ᱢᱮᱫ ᱜᱮ ᱡᱟᱹᱯᱤᱫ ᱠᱟᱛᱟᱭᱟᱭ, ᱚᱛᱷᱚᱪᱚ ᱡᱟᱦᱟᱸ ᱛᱤᱱᱟᱹᱜ ᱦᱚᱦᱚᱣᱟᱭ ᱢᱮᱥᱮ, ᱵᱟᱭ ᱵᱮᱨᱮᱫᱼᱟ ᱩᱱᱤ ᱫᱚ᱾ ᱦᱮᱸ᱾ ᱚᱱᱠᱟᱜᱮ ᱡᱟᱦᱟᱸᱭ ᱵᱩᱡᱽ ᱠᱟᱛᱮ ᱨᱮᱦᱚᱸ ᱢᱟᱱᱮ ᱚᱵᱩᱡᱽ ᱞᱮᱠᱟᱭ ᱛᱟᱦᱮᱱᱟ, ᱩᱱᱤ ᱫᱚ ᱛᱤᱥ ᱦᱚᱸ ᱵᱟᱵᱤᱱ ᱵᱩᱡᱷᱟᱹᱣ ᱫᱟᱲᱮᱭᱟᱭᱟ᱾ ᱟᱫᱚ ᱥᱮᱢ ᱚᱱᱠᱟ ᱜᱮ ᱡᱮᱛᱚᱜᱩᱞᱟᱹ ᱟᱠᱚ ᱠᱚ ᱢᱟᱱᱮ ᱱᱩᱠᱩ ᱠᱚ ᱠᱚᱱᱵᱷᱟᱨᱴ ᱟᱠᱟᱱᱟ, ᱵᱤᱥᱮᱥ ᱠᱚᱨᱮ, ᱠᱤᱝᱵᱟ ᱡᱟᱦᱟᱸᱭ ᱜᱮ ᱟᱠᱚ ᱜᱩᱨᱩ ᱠᱚᱣᱟᱜ ᱠᱟᱛᱷᱟ ᱠᱚᱠᱚ, ᱮᱴᱟᱜ ᱫᱷᱚᱨᱚᱢ ᱠᱚ ᱯᱨᱚᱪᱟᱨᱮᱜᱼᱟ, ᱚᱱᱮ ᱚᱱᱠᱟᱱᱟᱜ ᱦᱩᱫᱤᱥ ᱛᱮᱜᱮ ᱟᱠᱚᱣᱟᱜ ᱢᱟᱭᱤᱱᱰ ᱫᱚ ᱤᱭᱟᱹ ᱠᱟᱱᱟ, ᱯᱩᱨᱟᱹ ᱥᱟᱴᱟᱯ ᱩᱛᱟᱹᱨ ᱟᱠᱟᱱᱟ᱾ ᱟᱨ ᱜᱚᱢᱠᱮ, ᱱᱩᱭ ᱡᱮᱢᱚᱱ ᱤᱭᱟᱹᱭ ᱢᱮᱱ ᱮᱫᱟ, ᱠᱟᱣᱵᱚᱭ 2, ᱩᱱᱠᱤᱱ ᱫᱚᱠᱤᱱ ᱢᱮᱱᱫᱟ ᱡᱮ ᱡᱷᱚᱛᱚ ᱦᱚᱲ ᱠᱚ ᱠᱚᱱᱵᱷᱟᱨᱴ ᱜᱮᱭᱟ, ᱥᱟᱱᱟᱢ ᱟᱵᱚ ᱡᱟᱦᱟᱸ ᱢᱟᱹᱱᱢᱤ ᱥᱟᱱᱛᱟᱲ ᱠᱚᱦᱚᱸ ᱠᱚ ᱠᱚᱱᱵᱷᱟᱨᱴ ᱜᱮᱭᱟ, ᱡᱟᱦᱟᱸ ᱢᱟᱨᱮ ᱫᱷᱚᱨᱚᱢ ᱨᱮ ᱢᱮᱱᱟᱜ ᱠᱚᱣᱟ ᱩᱱᱠᱩ ᱦᱚᱸ᱾ ᱚᱱᱟ ᱵᱟᱨᱮᱛᱮ ᱢᱟᱱᱮ ᱩᱱᱠᱩ ᱦᱚᱸᱠᱚ ᱞᱟᱹᱭᱫᱟ ᱡᱮ ᱧᱟᱢᱚᱜ ᱠᱟᱱᱟ ᱡᱟᱦᱮᱨ ᱠᱚᱨᱮ ᱤᱭᱟᱹ ᱠᱚ ᱯᱩᱡᱟᱹᱭᱮᱫ ᱠᱚᱣᱟ, ᱫᱤᱠᱩ ᱪᱷᱟᱹᱛᱤᱠ ᱨᱮᱱ ᱵᱚᱸᱜᱟ ᱵᱩᱨᱩ ᱠᱚ ᱚᱲᱟᱜ ᱠᱚᱨᱮ ᱦᱚᱸ᱾ ᱚᱱᱮ ᱚᱱᱠᱟ ᱞᱮᱠᱟᱱᱟᱜ᱾ ᱟᱫᱚ ᱮᱠᱪᱩᱭᱮᱞᱤ ᱟᱭᱟᱜ ᱠᱟᱛᱷᱟ ᱞᱮᱠᱟᱛᱮ ᱡᱮ ᱠᱚᱱᱵᱷᱟᱨᱴ ᱠᱟᱛᱷᱟ ᱫᱚ ᱴᱷᱤᱠ, ᱚᱱᱟ ᱫᱚ ᱵᱷᱩᱞ ᱠᱟᱛᱷᱟ ᱠᱟᱱ ᱛᱟᱭᱟ ᱠᱚᱱᱵᱷᱟᱨᱴ ᱫᱚ, ᱠᱤᱱᱛᱩ ᱮᱛᱚᱢ ᱠᱚᱭᱮᱫ ᱵᱚᱨᱚᱝ ᱴᱷᱤᱠ ᱜᱮᱭᱟ ᱡᱮ ᱠᱟᱹᱴᱤᱡ ᱵᱚᱱ ᱢᱤᱥᱴᱮᱠ ᱠᱟᱫᱟ᱾ ᱟᱵᱚᱣᱟᱜ ᱡᱟᱦᱟᱸ ᱰᱟᱦᱟᱨ ᱠᱟᱱᱟ, ᱡᱮᱞᱮᱠᱟ ᱟᱵᱚ ᱫᱚ ᱯᱨᱟᱠᱨᱤᱛᱤᱠ ᱫᱮᱵᱟ ᱥᱮᱵᱟ ᱦᱚᱲ ᱠᱟᱱᱟ ᱵᱚᱱ, ᱱᱚᱣᱟ ᱢᱩᱨᱛᱤ ᱠᱚᱫᱚ ᱫᱚᱦᱚ ᱫᱚ ᱩᱪᱤᱛ ᱵᱟᱝ ᱠᱟᱱᱟ᱾ ᱦᱮᱸ᱾ ᱚᱱᱟ ᱠᱚᱫᱚ ᱟᱵᱚ ᱵᱟᱝ ᱠᱟᱱᱟ, ᱚᱱᱟ ᱫᱚ ᱮᱠᱪᱩᱭᱮᱞᱤ ᱟᱵᱚ ᱫᱚ ᱯᱨᱟᱠᱨᱤᱛᱤᱠ ᱫᱮᱵᱟ ᱥᱮᱵᱟ ᱦᱚᱲ ᱠᱟᱱᱟ ᱵᱚᱱ, ᱡᱮᱞᱮᱠᱟ ᱟᱵᱚ ᱥᱤᱧ ᱪᱟᱸᱫᱳᱣᱟᱜ ᱢᱩᱴᱷᱟᱹᱱ, ᱱᱚᱣᱟ ᱫᱷᱟᱹᱨᱛᱤᱭᱟᱜ ᱢᱩᱴᱷᱟᱹᱱ, ᱩᱱᱤ ᱢᱟ ᱚᱞᱨᱮᱰᱤ ᱢᱮᱱᱟᱭ ᱜᱮᱭᱟ ᱥᱮ᱾ ᱩᱱᱤ ᱫᱚ ᱟᱨ ᱪᱮᱫ ᱞᱮᱠᱟ ᱢᱩᱴᱷᱟᱹᱱᱮᱢ ᱵᱮᱱᱟᱣᱟᱭᱟ? ᱱᱚᱣᱟ ᱫᱷᱟᱹᱨᱛᱤ ᱜᱮᱛᱚ ᱟᱵᱚᱣᱟᱜ ᱫᱚ ᱤᱭᱟᱹ ᱠᱟᱱ ᱛᱟᱵᱚᱱᱟ, ᱥᱤᱧ ᱪᱟᱸᱫᱳ, ᱱᱚᱣᱟ ᱫᱷᱟᱹᱨᱛᱤ, ᱧᱤᱫᱟᱹ ᱪᱟᱸᱫᱳ, ᱚᱛ ᱦᱟᱥᱟ, ᱥᱮ ᱫᱟᱜ, ᱦᱚᱭ, ᱟᱨ ᱡᱟᱦᱟᱸ ᱟᱵᱚᱣᱟᱜ ᱡᱟᱦᱟᱸ ᱨᱤᱛᱩ ᱠᱟᱱᱟ, ᱦᱚᱸᱜᱼᱚ ᱱᱩᱠᱩ ᱜᱮᱛᱚ ᱟᱵᱚᱨᱮᱱ ᱵᱚᱸᱜᱟ ᱵᱩᱨᱩ᱾ ᱟᱫᱚ ᱚᱱᱟ ᱨᱤᱛᱩ ᱨᱮᱱᱟᱜ ᱫᱚ ᱪᱮᱫ ᱞᱮᱠᱟ ᱢᱩᱴᱷᱟᱹᱱᱮᱢ ᱵᱮᱱᱟᱣᱟ? ᱢᱚᱬᱮ ᱛᱩᱨᱩᱭ ᱠᱚᱨᱮᱱᱟᱜ? ᱢᱚᱬᱮ ᱠᱚᱦᱚᱸ ᱪᱤᱠᱟᱹᱛᱮ ᱡᱮ ᱟᱵᱚᱣᱟᱜ ᱡᱟᱦᱟᱸ ᱦᱟᱥᱟ, ᱥᱟᱰᱮ, ᱦᱚᱭ, ᱫᱟᱜ, ᱥᱮᱸᱜᱮᱞ, ᱚᱱᱟ ᱠᱚ ᱱᱤᱭᱮ ᱡᱟᱦᱟᱸ ᱢᱚᱬᱮ ᱠᱚᱣᱟᱜ ᱢᱤᱫᱴᱟᱝ ᱤᱭᱟᱹ ᱢᱮᱱᱟᱜ ᱛᱟᱠᱚᱣᱟ ᱟᱨᱠᱤ᱾ ᱦᱮᱸ᱾ ᱟᱠᱚᱣᱟᱜ ᱡᱟᱦᱟᱸ ᱯᱨᱟᱠᱨᱤᱛᱤᱠ ᱨᱩᱯ ᱨᱮ ᱟᱠᱚ ᱢᱮᱥᱟ ᱠᱟᱛᱮᱫ ᱢᱮᱱᱟᱜ ᱠᱚᱣᱟ, ᱚᱱᱟ ᱩᱱᱠᱩᱣᱟᱜ ᱡᱟᱦᱟᱸ ᱯᱚᱡᱮᱴᱤᱵᱷ, ᱩᱱᱠᱩ ᱠᱷᱟᱹᱛᱤᱨ ᱟᱵᱚᱣᱟᱜ ᱡᱟᱦᱟᱸ ᱢᱚᱬᱮ ᱜᱚᱴᱟᱝ ᱤᱱᱫᱨᱤᱭᱚ ᱟᱵᱚ ᱠᱮᱴᱮᱡ ᱢᱮᱱᱟᱜ ᱛᱟᱵᱚᱱᱟ᱾ ᱦᱮᱸ᱾ ᱦᱚᱸᱜᱼᱚ ᱱᱚᱣᱟ ᱠᱚ ᱡᱤᱱᱤᱥ ᱠᱚ ᱡᱟᱦᱟᱸ ᱠᱚ ᱠᱚᱱᱴᱨᱳᱞᱮᱫ ᱛᱟᱵᱚᱱᱟ, ᱟᱵᱚᱣᱟᱜ ᱡᱤᱣᱤ ᱡᱟᱹᱛᱤ ᱦᱚᱲᱢᱚ ᱠᱚ ᱠᱚᱱᱴᱨᱳᱞᱮᱫ ᱛᱟᱵᱚᱱᱟ ᱠᱚ, ᱩᱱᱠᱩ ᱡᱟᱦᱟᱸᱭᱟᱜ ᱥᱟᱯᱳᱨᱴ ᱛᱮ ᱢᱮᱱᱟᱜ ᱛᱟᱵᱚᱱᱟ, ᱛᱚ ᱱᱩᱠᱩ ᱠᱚᱫᱚ ᱪᱮᱫ ᱞᱮᱠᱟᱛᱮ ᱟᱠᱚᱣᱟᱜ ᱤᱭᱟᱹ ᱫᱚᱢ ᱵᱮᱱᱟᱣ ᱛᱟᱠᱚᱣᱟ, ᱢᱩᱨᱛᱤ ᱫᱚ? ᱟᱨ ᱡᱚᱠᱷᱚᱱ ᱜᱮ ᱢᱩᱨᱛᱤ ᱵᱮᱱᱟᱣ ᱪᱟᱞᱟᱜ ᱟᱢ, ᱛᱚᱠᱷᱚᱱ ᱠᱷᱟᱱ ᱜᱮ ᱨᱚᱝᱚᱜᱼᱟ, ᱠᱟᱨᱚᱱ ᱢᱟᱹᱱᱢᱤ ᱛᱮᱭᱟᱨ ᱡᱤᱱᱤᱥ ᱜᱮ ᱨᱚᱝ ᱠᱟᱱᱟ᱾ ᱦᱮᱸ᱾ ᱡᱟᱦᱟᱸ ᱥᱤᱨᱡᱚᱱᱤᱭᱟᱹ ᱛᱮᱭᱟᱨ ᱡᱤᱱᱤᱥ ᱜᱮ ᱠᱟᱱᱟ ᱨᱤᱭᱮᱞ, ᱚᱨᱤᱡᱤᱱᱟᱞ ᱡᱤᱱᱤᱥ ᱫᱚ, ᱟᱨ ᱢᱟᱹᱱᱢᱤ ᱛᱮᱭᱟᱨ ᱢᱟᱱᱮ ᱨᱚᱝ᱾ ᱦᱮᱸ᱾ ᱡᱮᱠᱳᱱᱳ ᱜᱮ, ᱡᱮᱠᱳᱱᱳ ᱜᱮ ᱢᱟᱱᱣᱟ ᱛᱮᱭᱟᱨ ᱡᱤᱱᱤᱥ ᱜᱮ ᱨᱚᱝ ᱠᱟᱱᱟ᱾ ᱟᱨ ᱥᱤᱨᱡᱚᱱᱤᱭᱟᱹ ᱡᱟᱦᱟᱸ ᱟᱡᱛᱮ ᱛᱮᱭᱟᱨ ᱡᱤᱱᱤᱥ ᱜᱮ, ᱚᱱᱟᱜᱮ ᱚᱨᱤᱡᱤᱱᱟᱞ, ᱚᱱᱟ ᱫᱚ 1% ᱦᱚᱸ ᱱᱮᱜᱮᱴᱤᱵᱷ ᱵᱟᱵᱚᱱ ᱩᱫᱩᱜ ᱫᱟᱲᱮᱭᱟᱜᱼᱟ ᱢᱟᱱᱣᱟ ᱫᱚ ᱟᱨᱠᱤ᱾ ᱟᱫᱚ ᱡᱟᱦᱟᱸ ᱚᱱᱟ ᱵᱚᱸᱜᱟ ᱵᱩᱨᱩ ᱠᱚᱠᱚ ᱤᱭᱟᱹᱭᱮᱫ ᱠᱚᱣᱟ, ᱚᱱᱟ ᱫᱚ ᱠᱚᱱᱵᱷᱟᱨᱴ ᱫᱚ ᱵᱟᱝ, ᱟᱫᱚ ᱟᱵᱚ ᱵᱚᱱ ᱮᱴᱟᱜ ᱤᱭᱟᱹ ᱧᱮᱞᱛᱮ, ᱡᱮᱢᱚᱱ ᱪᱷᱟᱹᱛᱤᱠ ᱠᱚᱣᱟᱜ ᱧᱮᱞᱛᱮ, ᱟᱵᱚ ᱦᱚᱭᱛᱳ ᱦᱤᱱᱫᱩ ᱠᱚᱣᱟᱜ ᱧᱮᱞᱛᱮ ᱟᱨᱠᱤ, ᱦᱮᱸ, ᱦᱮᱸ᱾ ᱚᱸᱰᱮ ᱦᱚᱭᱛᱳ ᱟᱵᱚ ᱵᱚᱱ ᱠᱟᱹᱴᱤᱡ ᱵᱚᱱ ᱢᱤᱥᱴᱮᱠ ᱦᱚᱴᱚ ᱟᱠᱟᱫ ᱛᱟᱵᱚᱱᱟ ᱟᱵᱚᱣᱟᱜ ᱤᱭᱟᱹ᱾ ᱦᱮᱸ᱾ ᱩᱱᱠᱩ ᱧᱮᱞᱛᱮ ᱠᱟᱹᱴᱤᱡ ᱟᱵᱚ ᱦᱚᱸ ᱠᱟᱹᱴᱤᱡ ᱵᱚᱱ ᱴᱟᱱ ᱪᱟᱞᱟᱜ ᱠᱟᱱ ᱛᱟᱵᱚᱱᱟ ᱚᱱᱛᱮ, ᱟᱠᱚᱨᱥᱚᱱ ᱪᱟᱞᱟᱣ ᱜᱚᱫᱚᱜ ᱠᱟᱱᱟ ᱵᱟᱝ? ᱦᱳᱭ, ᱦᱳᱭ᱾ ᱟᱫᱚ ᱱᱚᱜᱼᱚᱭ ᱨᱤᱭᱮᱞᱤᱴᱤ ᱟᱵᱚ ᱵᱟᱵᱚᱱ ᱵᱟᱲᱟᱭ ᱠᱷᱟᱹᱛᱤᱨ ᱟᱵᱚᱣᱟᱜ ᱵᱷᱤᱛ᱾ ᱠᱟᱨᱚᱱ ᱜᱚᱝᱠᱮ ᱧᱮᱞ ᱵᱮᱱ ᱡᱮ ᱟᱵᱚ ᱫᱚ ᱯᱨᱟᱠᱨᱤᱛᱤᱠ ᱤᱭᱟᱹ ᱢᱤᱫᱴᱤᱡ ᱢᱟᱱᱮ ᱡᱚᱠᱷᱚᱱ ᱜᱮ ᱢᱟᱹᱱᱢᱤ ᱚᱸᱰᱮᱢ ᱮᱴᱟᱜᱼᱟ, ᱡᱟᱦᱟᱸ ᱨᱤᱭᱮᱞ ᱡᱤᱱᱤᱥ ᱠᱷᱚᱱᱟᱜ ᱟᱢ ᱡᱟᱦᱟᱱᱟᱜ ᱜᱮᱢ ᱮᱴᱟᱜᱼᱟ ᱥᱮ, ᱚᱱᱟᱜᱮ ᱨᱚᱝ ᱪᱟᱞᱟᱜᱼᱟ᱾ ᱟᱫᱚ ᱡᱮᱞᱮᱠᱟ ᱱᱤᱛᱚᱜ ᱢᱤᱫᱴᱟᱝ ᱨᱚᱝ ᱠᱟᱛᱷᱟᱧ ᱞᱟᱹᱭᱟ, ᱡᱮ ᱤᱥᱞᱟᱢ ᱠᱚᱣᱟᱜ ᱠᱟᱛᱷᱟ ᱡᱩᱫᱤᱧ ᱞᱟᱹᱭᱟ, ᱚᱸᱰᱮ ᱢᱟᱭᱤᱠ ᱵᱮᱜᱚᱨ ᱩᱱᱠᱩᱣᱟᱜ ᱫᱚ ᱢᱚᱥᱡᱤᱫ ᱵᱟᱝ ᱵᱮᱱᱟᱜ᱾ ᱢᱚᱥᱡᱤᱫ ᱨᱮ ᱪᱮᱫ ᱢᱟᱭᱤᱠ ᱟᱛᱮ ᱪᱷᱟᱲᱟ ᱵᱟᱠᱚ ᱤᱭᱟᱹᱭᱟ, ᱪᱟᱸᱫᱚ ᱵᱚᱸᱜᱟ ᱵᱟᱠᱚ ᱦᱚᱦᱚᱣᱟᱭᱟ, ᱢᱟᱱᱮ ᱟᱠᱚᱭᱤᱡ ᱥᱨᱤᱥᱴᱤᱠᱚᱨᱛᱟ᱾ ᱦᱮᱸ, ᱦᱮᱸ᱾ ᱟᱨ ᱚᱸᱰᱮ ᱫᱚ ᱢᱚᱥᱡᱤᱫ᱾ ᱛᱟᱦᱚᱞᱮ ᱡᱚᱠᱷᱚᱱ ᱱᱚᱣᱟ ᱠᱟᱛᱷᱟ ᱦᱤᱡᱩᱜ ᱠᱟᱱᱟ, ᱡᱚᱠᱷᱚᱱ ᱱᱤᱛᱚᱜ ᱢᱟ ᱢᱚᱥᱡᱤᱫ ᱠᱚ ᱵᱮᱱᱟᱣᱮᱫᱼᱟ, ᱛᱚᱠᱷᱚᱱ ᱡᱟᱦᱟᱸ ᱡᱩᱜᱽ ᱨᱮᱱᱟᱜ ᱠᱟᱛᱷᱟ, ᱡᱟᱦᱟᱸ ᱠᱚ ᱟᱠᱚᱣᱟᱜ ᱫᱷᱚᱨᱚᱢ ᱧᱟᱢ ᱞᱮᱱᱟ, ᱛᱚᱠᱷᱚᱱ ᱠᱤ ᱚᱱᱟ ᱚᱱᱠᱟ ᱨᱟᱡᱽ ᱢᱤᱥᱛᱨᱤ ᱠᱚ ᱵᱮᱱᱟᱣ ᱞᱮᱱᱟ? ᱩᱱᱟᱹᱜ ᱜᱮᱭᱟᱱᱤ ᱢᱮᱭᱟᱱᱤ ᱦᱚᱲ ᱠᱚ ᱛᱟᱦᱮᱸ ᱠᱟᱱᱟ? ᱡᱟᱦᱟᱸ ᱨᱟᱡᱽ ᱢᱤᱥᱛᱨᱤ ᱠᱚ, ᱥᱮ ᱵᱟᱹᱞᱤ ᱤᱴ, ᱚᱱᱟ ᱠᱚ ᱡᱷᱚᱛᱚ ᱠᱚ ᱠᱟᱨᱠᱷᱟᱱᱟ ᱛᱮ ᱵᱮᱱᱟᱣ ᱠᱟᱛᱮ ᱛᱚ ᱢᱚᱥᱡᱤᱫ ᱤᱭᱟᱹ ᱤᱴ ᱠᱚᱫᱚ ᱛᱮᱭᱟᱨᱚᱜᱼᱟ, ᱥᱮ ᱥᱤᱢᱮᱱᱴ ᱠᱚ ᱛᱮᱭᱟᱨᱚᱜᱼᱟ, ᱵᱟᱹᱞᱤ ᱠᱚ, ᱨᱚᱰ ᱠᱚ, ᱛᱚᱵᱮ ᱛᱚ ᱢᱚᱥᱡᱤᱫ ᱵᱮᱱᱟᱜᱼᱟ᱾ ᱛᱟᱦᱞᱮ ᱚᱱᱟ ᱡᱩᱜᱽ ᱨᱮ ᱛᱟᱦᱞᱮ ᱟᱠᱚ ᱫᱚ ᱢᱚᱥᱡᱤᱫ ᱡᱟᱦᱟᱸ ᱠᱚ ᱱᱤᱛᱚᱜ ᱟᱠᱚ ᱢᱚᱥᱡᱤᱫ ᱟᱨ ᱱᱚᱣᱟ ᱦᱚᱸᱜᱼᱚᱭ ᱤᱞᱮᱠᱴᱨᱤᱠ ᱡᱤᱱᱤᱥ ᱠᱚ ᱮᱢ ᱮᱰ ᱠᱟᱣᱫᱟ ᱡᱮ ᱢᱟᱭᱤᱠ, ᱱᱚᱣᱟ ᱠᱚ ᱩᱱ ᱥᱚᱢᱚᱭ ᱛᱟᱦᱮᱸ ᱠᱟᱱ ᱛᱟᱠᱚᱣᱟ ᱠᱤ ᱟᱠᱚᱣᱟᱜ ᱥᱨᱤᱥᱴᱤ ᱨᱮ, ᱡᱚᱠᱷᱚᱱ ᱫᱷᱚᱨᱚᱢ ᱨᱮᱱᱟᱜ ᱟᱹᱨᱤ ᱛᱟᱦᱮᱸ ᱞᱮᱱ ᱛᱟᱠᱚᱣᱟ? ᱵᱟᱝ᱾ ᱵᱟᱝ ᱛᱟᱦᱮᱸ ᱠᱟᱱᱟ᱾ ᱛᱟᱦᱚᱞᱮ ᱱᱤᱛᱚᱜ ᱠᱚ ᱮᱰ ᱠᱟᱣᱫᱟ᱾ ᱛᱚ ᱜᱚᱢᱠᱮ, ᱢᱟᱱᱮ ᱤᱭᱟᱹ ᱢᱤᱫᱴᱮᱱ ᱞᱟᱹᱭᱫᱟᱹᱧ ᱡᱮ ᱢᱟᱱᱮ ᱩᱱᱠᱩ ᱡᱟᱦᱟᱸᱭ ᱢᱚᱱᱫᱤᱨ, ᱢᱚᱥᱡᱤᱫ, ᱜᱤᱨᱡᱟ ᱡᱟᱦᱟᱸ ᱢᱮᱱᱟᱜ ᱠᱚ ᱛᱟᱠᱚᱣᱟ ᱩᱱᱠᱩ ᱠᱚᱣᱟᱜ, ᱦᱮᱸ ᱥᱮ ᱵᱟᱝ? ᱩᱱᱠᱩ ᱠᱚᱣᱟᱜ ᱫᱚ ᱢᱟᱱᱮ ᱦᱤᱥᱟᱹᱵ ᱵᱤᱥᱟᱹᱵ ᱢᱮᱱᱟᱜ ᱛᱟᱠᱚᱣᱟ, ᱢᱟᱱᱮ ᱚᱠᱟ ᱠᱚᱨᱮ ᱛᱤᱱᱟᱹᱜ ᱢᱮᱱᱟᱜᱼᱟ, ᱯᱩᱨᱟᱹ ᱮᱠᱫᱚᱢ ᱠᱷᱟᱸᱪᱮ ᱠᱚ ᱵᱮᱱᱟᱣ ᱜᱟᱫᱟᱣ ᱠᱟᱫᱟ ᱚᱱᱠᱟ ᱞᱮᱠᱟᱱᱟᱜ᱾ ᱛᱚ ᱟᱵᱚᱣᱟᱜ ᱨᱮᱫᱚ ᱚᱱᱠᱟ ᱞᱮᱠᱟ ᱫᱚ ᱵᱟᱝ ᱧᱟᱢᱚᱜ ᱠᱟᱱᱟ, ᱛᱚ ᱡᱮ ᱟᱵᱚᱣᱟᱜ ᱦᱤᱥᱟᱹᱵ ᱠᱟᱛᱮᱫ ᱢᱮᱱᱟᱜ ᱛᱟᱵᱚᱱᱟ ᱡᱟᱦᱟᱸᱭ ᱠᱚᱴᱷᱮᱱ ᱜᱮ, ᱡᱮ ᱱᱩᱱᱟᱹᱜ ᱠᱚ ᱵᱮᱱᱟᱣ ᱟᱠᱟᱫ ᱛᱟᱵᱚᱱᱟ ᱡᱟᱦᱮᱨ ᱛᱷᱟᱱ, ᱩᱱᱟᱹᱜ ᱢᱮᱱᱟᱜᱼᱟ᱾ ᱥᱮ ᱱᱩᱱᱟᱹᱜ ᱱᱚᱣᱟ ᱠᱚᱨᱮ ᱡᱟᱭᱜᱟ ᱨᱮᱫᱚ ᱵᱷᱟᱞᱮ ᱴᱷᱤᱠ ᱵᱷᱟᱵᱛᱮ ᱫᱮᱵᱟ ᱥᱮᱵᱟ ᱦᱩᱭᱩᱜ ᱠᱟᱱᱟ᱾ ᱧᱮᱞ ᱦᱚᱸ ᱵᱟᱝᱠᱚ ᱧᱮᱞᱮᱫ ᱛᱟᱵᱚᱱᱟ᱾ ᱡᱮᱢᱚᱱ ᱫᱤᱠᱩ ᱪᱷᱟᱹᱛᱤᱠᱟᱜ ᱡᱩᱫᱤ ᱫᱩᱨᱜᱟᱹ ᱯᱩᱡᱟᱹ ᱠᱚ ᱦᱩᱭᱩᱜᱼᱟ, ᱩᱱ ᱥᱚᱢᱚᱭ ᱧᱮᱞ ᱵᱮᱱ ᱥᱮ ᱡᱟᱦᱟᱸ ᱠᱚᱨᱮ ᱧᱮᱞ ᱢᱮ ᱵᱷᱟᱞᱮ ᱵᱷᱟᱞᱮ ᱦᱩᱭ ᱠᱟᱱᱟ, ᱵᱷᱟᱞᱮ ᱢᱤᱫᱴᱮᱱ ᱚᱱᱠᱟ ᱞᱮᱠᱟ ᱯᱮᱱᱰᱮᱞ ᱠᱚ ᱵᱮᱱᱟᱣ ᱠᱟᱫᱟ, ᱚᱱᱠᱟ ᱞᱮᱠᱟ ᱯᱩᱡᱟᱹ ᱦᱩᱭᱱᱟ, ᱛᱚ ᱚᱸᱰᱮᱱᱟᱜ ᱩᱱᱠᱩ ᱞᱟᱹᱜᱤᱫ ᱢᱟᱱᱮ ᱮᱠᱥᱴᱨᱟ ᱢᱤᱫᱴᱮᱱ ᱤᱭᱟᱹ ᱛᱟᱦᱮᱱᱟ ᱟᱨᱚ, ᱢᱟᱱᱮ ᱢᱮᱰᱮᱞ ᱛᱟᱦᱮᱱᱟ, ᱢᱮᱰᱮᱞ ᱵᱚᱞᱛᱮ ᱯᱩᱨᱚᱥᱠᱟᱨ ᱚᱱᱠᱟ ᱞᱮᱠᱟ ᱠᱚ ᱧᱟᱢᱟ ᱠᱚ᱾ ᱛᱚ ᱱᱚᱜᱼᱚ ᱱᱚᱝᱠᱟ ᱞᱮᱠᱟ ᱥᱤᱥᱴᱮᱢ ᱫᱚ ᱟᱵᱚᱣᱟᱜ ᱫᱚ ᱵᱟᱹᱱᱩᱜ ᱛᱟᱵᱚᱱᱟ ᱛᱚ᱾ ᱦᱳᱭ᱾ ᱚᱱᱟ ᱠᱚᱫᱚ ᱫᱚᱦᱚ ᱞᱟᱹᱠᱛᱤ ᱛᱟᱦᱮᱸ ᱠᱟᱱᱟ ᱟᱵᱚᱣᱟᱜ ᱦᱚᱸ ᱛᱚ, ᱦᱮᱸ ᱥᱮ ᱵᱟᱝ? ᱟᱫᱚ ᱪᱮᱫ ᱵᱮᱱ ᱞᱟᱹᱭᱟ ᱟᱵᱮᱱ? ᱦᱮᱸ, ᱟᱫᱚ ᱮᱠᱪᱩᱭᱮᱞᱤ ᱢᱤᱫᱴᱟᱝ ᱡᱤᱱᱤᱥ ᱧᱮᱞ ᱵᱮᱱ, ᱡᱟᱦᱟᱸ ᱵᱚᱸᱜᱟ ᱵᱩᱨᱩ ᱡᱤᱱᱤᱥ ᱠᱚᱫᱚ ᱥᱚᱢᱯᱩᱨᱱᱚ ᱟᱞᱟᱫᱟ ᱜᱮᱭᱟ, ᱟᱨ ᱢᱤᱫᱴᱟᱝ ᱟᱵᱚ ᱡᱟᱦᱟᱸ ᱢᱚᱱᱮ, ᱢᱮᱫ ᱨᱮᱱᱟᱜ ᱡᱟᱦᱟᱸ ᱟᱠᱚᱨᱥᱚᱱ, ᱫᱨᱤᱥᱴᱤ ᱟᱠᱚᱨᱥᱚᱱ, ᱡᱟᱦᱟᱸ ᱨᱟᱹᱥᱠᱟᱹ ᱦᱳᱠ, ᱛᱮᱡᱽ ᱦᱳᱠ, ᱯᱨᱳᱜᱨᱟᱢ ᱦᱳᱠ, ᱡᱟᱦᱟᱱᱟᱜ ᱠᱤᱪᱷᱩ ᱵᱚᱱ ᱠᱚᱨᱟᱣᱟ, ᱚᱱᱟ ᱡᱤᱱᱤᱥ ᱠᱚᱫᱚ ᱟᱨ ᱵᱚᱸᱜᱟ ᱵᱩᱨᱩ ᱡᱤᱱᱤᱥ ᱫᱚ ᱟᱞᱟᱫᱟ ᱜᱮᱭᱟ, ᱠᱟᱨᱚᱱ ᱚᱱᱟ ᱫᱚ ᱨᱤᱭᱮᱞ ᱡᱤᱱᱤᱥ ᱠᱟᱱᱟ᱾ ᱟᱨ ᱡᱟᱦᱟᱸ ᱟᱵᱚ ᱵᱚᱱ, ᱟᱵᱚᱣᱟᱜ ᱢᱚᱱᱮ ᱨᱟᱹᱥᱠᱟᱹ ᱞᱟᱹᱜᱤᱫ, ᱡᱟᱦᱟᱸ ᱞᱮᱠᱟ ᱟᱵᱚ ᱯᱷᱟᱱᱥᱮᱱ ᱠᱚ ᱥᱮ ᱟᱵᱚ ᱱᱚᱰᱮ ᱯᱩᱨᱚᱥᱠᱨᱤᱛ ᱠᱚᱣᱟ ᱵᱚᱱ, ᱦᱮᱱ ᱛᱷᱮᱱ ᱦᱟᱱᱟ ᱱᱤᱭᱟᱹ ᱠᱚ, ᱚᱱᱠᱟᱱᱟᱜ ᱟᱨᱠᱤ, ᱡᱟᱦᱟᱸ ᱫᱨᱤᱥᱴᱤ ᱟᱠᱚᱨᱥᱚᱱ ᱞᱟᱹᱜᱤᱫ᱾ ᱚᱱᱟ ᱛᱚ ᱢᱟᱱᱮ, ᱦᱮᱸ, ᱛᱚ ᱢᱟᱱᱮ ᱩᱱᱠᱩ ᱠᱚᱣᱟᱜ ᱫᱚ ᱢᱟᱱᱮ ᱟᱹᱰᱤ ᱫᱷᱩᱢᱫᱷᱟᱢ ᱟᱛᱮᱫ ᱦᱩᱭᱩᱜᱼᱟ, ᱟᱹᱰᱤ ᱫᱷᱩᱢᱫᱷᱟᱢ ᱟᱛᱮᱫ, ᱦᱮᱸ ᱥᱮ ᱵᱟᱝ? ᱡᱟᱦᱟᱸ ᱠᱚᱨᱮ ᱜᱮᱵᱚᱱ ᱧᱮᱞ ᱠᱟᱫᱟ ᱟᱹᱰᱤ ᱫᱷᱩᱢᱫᱷᱟᱢ ᱟᱛᱮᱫ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ, ᱠᱤᱱᱛᱩ ᱟᱵᱚᱣᱟᱜ ᱫᱚ ᱚᱱᱠᱟ ᱞᱮᱠᱟ ᱫᱚ ᱵᱟᱝ ᱧᱟᱢ ᱠᱟᱱᱟ ᱛᱚ᱾ ᱦᱳᱭ, ᱟᱵᱚ ᱫᱚ ᱮᱠᱪᱩᱭᱮᱞᱤ ᱡᱟᱦᱟᱸ ᱠᱟᱛᱷᱟ ᱵᱤᱱ ᱞᱟᱹᱭ, ᱟᱹᱰᱤ ᱱᱟᱯᱟᱭ ᱠᱟᱛᱷᱟ ᱠᱟᱱᱟ, ᱠᱟᱨᱚᱱ ᱩᱱᱠᱩ ᱫᱚ ᱚᱱᱟ ᱯᱨᱚᱛᱤ ᱟᱹᱰᱤ ᱜᱩᱨᱩᱛᱛᱚᱯᱩᱨᱱᱚ᱾ ᱥᱮ ᱧᱮᱞ ᱵᱤᱱ, ᱡᱟᱦᱟᱸ ᱨᱮ ᱵᱮᱥᱤ ᱟᱹᱰᱤ ᱪᱮᱦᱨᱟ ᱢᱚᱱᱫᱤᱨ, ᱟᱹᱰᱤ ᱪᱮᱦᱨᱟ ᱡᱷᱤᱞᱤᱠ ᱡᱷᱟᱞᱟᱠ, ᱚᱸᱰᱮ ᱫᱚ ᱢᱤᱫᱴᱟᱝ ᱟᱠᱚᱣᱟᱜ ᱡᱷᱚᱛᱚ ᱦᱚᱲᱟᱜ ᱟᱠᱚᱨᱥᱚᱱ ᱴᱟᱜ ᱦᱚᱸ ᱵᱟᱹᱲᱛᱤᱜᱼᱟ, ᱚᱸᱰᱮ ᱥᱨᱚᱫᱷᱟ ᱴᱟᱜ, ᱵᱷᱟᱞᱚᱵᱟᱥᱟ ᱴᱟᱜ, ᱥᱮ ᱵᱤᱨᱟᱴ ᱢᱚᱱᱮᱭᱟᱠᱚ ᱡᱮ ᱱᱚᱰᱮ ᱫᱚ ᱟᱹᱰᱤ ᱫᱟᱹᱢᱤ ᱵᱚᱸᱜᱟ ᱢᱮᱱᱟᱭᱟ᱾ ᱩᱱᱠᱩᱣᱟᱜ ᱥᱤᱥᱴᱮᱢ ᱫᱚ ᱚᱱᱠᱟᱱᱟᱜ ᱠᱟᱱᱟ᱾ ᱮᱠᱪᱩᱭᱮᱞᱤ ᱩᱱᱠᱩᱣᱟᱜ ᱢᱚᱱᱮ ᱢᱟᱱᱚᱵᱤᱠᱚᱛᱟ, ᱚᱱᱟ ᱫᱚ ᱮᱠᱵᱟᱨᱮ ᱩᱱᱠᱩ ᱫᱚ ᱞᱳᱵᱷᱤ ᱨᱮ ᱯᱚᱨᱤᱱᱚᱛᱚ ᱟᱠᱟᱱᱟ᱾ ᱮᱠᱪᱩᱭᱮᱞᱤ ᱨᱤᱭᱮᱞ ᱡᱤᱱᱤᱥ ᱫᱚ ᱡᱮᱞᱮᱠᱟ ᱵᱤᱱ ᱞᱟᱹᱭ, ᱡᱟᱦᱟᱸ ᱵᱚ ᱚᱨᱤᱡᱤᱱᱟᱞ ᱡᱤᱱᱤᱥ ᱫᱚ ᱦᱮᱞᱟ ᱯᱷᱮᱞᱟ ᱜᱮ ᱛᱟᱦᱮᱱᱟ, ᱚᱨᱤᱡᱤᱱᱟᱞ ᱵᱟᱵᱚᱱ ᱜᱩᱨᱩᱛᱛᱚᱣᱟᱜᱼᱟ, ᱡᱟᱦᱟᱸ ᱱᱚᱠᱚᱞ ᱡᱤᱱᱤᱥ ᱜᱮᱵᱚᱱ ᱜᱩᱨᱩᱛᱛᱚᱣᱟᱜᱼᱟ᱾ ᱢᱟᱹᱱᱢᱤᱭᱟᱜ ᱢᱟᱱᱚᱵᱤᱠᱚᱛᱟ ᱠᱚᱞᱤ ᱡᱩᱜᱽ ᱦᱮᱡ ᱟᱠᱟᱱᱟ ᱚᱠᱟ ᱞᱮᱠᱟᱛᱮ? ᱱᱚᱠᱚᱞ ᱡᱤᱱᱤᱥ ᱯᱨᱚᱛᱤ ᱤᱱᱴᱟᱨᱮᱥᱴ ᱠᱷᱟᱹᱛᱤᱨ ᱜᱮᱛᱚ ᱠᱚᱞᱤ ᱡᱩᱜᱽ᱾ ᱟᱨ ᱨᱤᱭᱮᱞ ᱡᱤᱱᱤᱥ ᱫᱚᱵᱚᱱ ᱚᱵᱚᱦᱮᱞᱟ ᱟᱠᱟᱫᱟ, ᱟᱨ ᱚᱱᱟᱜᱮ ᱡᱟᱦᱟᱸ ᱟᱵᱚᱣᱟᱜ ᱠᱟᱱᱟ ᱚᱱᱟ ᱫᱚ ᱨᱤᱭᱮᱞ ᱠᱟᱱᱟ, ᱤᱱᱟᱹ ᱠᱷᱟᱹᱛᱤᱨ ᱟᱵᱚ ᱫᱚ ᱚᱵᱚᱦᱮᱞᱟ ᱨᱮᱜᱮ ᱢᱮᱱᱟᱜ ᱵᱚᱱᱟ᱾ ᱟᱨ ᱡᱟᱦᱟᱸ ᱱᱚᱠᱚᱞ ᱡᱤᱱᱤᱥ, ᱚᱱᱟᱜᱮ ᱢᱟᱹᱱᱢᱤ ᱢᱟᱱᱣᱟ ᱤᱱᱴᱟᱨᱮᱥᱴ ᱵᱮᱥᱤ ᱢᱮᱱᱟᱜᱼᱟ, ᱤᱱᱟᱹ ᱠᱷᱟᱹᱛᱤᱨ ᱦᱚᱸᱜᱼᱚ ᱱᱚᱣᱟ ᱡᱩᱜᱽᱴᱟᱜ ᱯᱚᱨᱤᱵᱚᱨᱛᱚᱱ ᱦᱮᱡ ᱟᱠᱟᱱᱟ, ᱱᱤᱛᱚᱜ ᱠᱚᱞᱤ ᱡᱩᱜᱽ ᱨᱮ ᱯᱳᱣᱪᱷᱟᱣ ᱟᱠᱟᱱᱟ᱾ ᱟᱨ ᱩᱱᱠᱩᱣᱟᱜ ᱜᱮ ᱵᱮᱥᱤ ᱦᱟᱭᱞᱟᱭᱤᱴᱚᱜ ᱠᱟᱱᱟ, ᱢᱚᱥᱡᱤᱫ, ᱢᱚᱱᱫᱤᱨ, ᱦᱟᱱᱟ ᱱᱤᱭᱟᱹ ᱟᱨ ᱵᱮᱥᱤ᱾ ᱦᱮᱸ, ᱛᱟᱨ ᱢᱤᱫᱴᱮᱱ ᱜᱚᱝᱠᱮ, ᱢᱟᱱᱮ ᱱᱚᱝᱠᱟ ᱥᱟᱵ ᱠᱟᱜ ᱵᱮᱱ, ᱱᱚᱝᱠᱟ ᱟᱵᱚᱣᱟᱜ ᱡᱩᱫᱤ ᱡᱟᱦᱟᱸ ᱡᱩᱫᱤ ᱚᱱᱠᱟ ᱦᱚᱲᱟᱜ ᱱᱚᱝᱠᱟ ᱤᱭᱟᱹ ᱥᱮᱨᱮᱧ ᱟᱸᱡᱚᱢ ᱮᱫᱟ, ᱱᱮᱦᱚᱨ ᱥᱮᱨᱮᱧ ᱠᱚ ᱵᱚᱞᱛᱮ ᱢᱟᱱᱮ ᱵᱚᱸᱜᱟ ᱵᱩᱨᱩ ᱥᱮᱨᱮᱧ ᱠᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ, ᱚᱱᱠᱟ ᱞᱮᱠᱟᱱᱟᱜ ᱥᱮᱨᱮᱧ ᱠᱚ ᱡᱟᱦᱟᱸᱭ ᱡᱩᱫᱤ ᱟᱸᱡᱚᱢᱮᱫ ᱛᱟᱵᱚᱱᱟᱭ ᱟᱵᱚᱨᱮᱱ ᱥᱟᱱᱛᱟᱲ ᱜᱮ, ᱛᱚ ᱚᱸᱰᱮ ᱫᱚ ᱠᱚ ᱢᱮᱱᱟ ᱡᱮ ᱚᱡᱷᱟᱜ ᱠᱟᱱᱟᱢ ᱥᱮ ᱪᱮᱫ, ᱢᱟᱱᱮ ᱚᱱᱠᱟ ᱞᱮᱠᱟᱱᱟᱜ ᱠᱟᱛᱷᱟ ᱠᱚ ᱢᱮᱱᱟ, ᱴᱷᱤᱠ ᱜᱮᱭᱟ᱾ ᱟᱨ ᱫᱤᱠᱩ ᱫᱚ ᱧᱮᱞ ᱠᱚᱣᱟ ᱵᱚᱱ, ᱡᱩᱫᱤ ᱩᱱᱠᱩ ᱦᱚᱨᱤᱱᱟᱢ ᱠᱚ ᱟᱸᱡᱚᱢᱮᱫ ᱥᱚᱵ ᱥᱚᱢᱚᱭ, ᱦᱟᱱᱟ ᱱᱤᱭᱟᱹ ᱠᱚ ᱚᱱᱠᱟ ᱞᱮᱠᱟᱱᱟᱜ ᱠᱚ ᱟᱸᱡᱚᱢᱮᱫ ᱜᱮᱭᱟ ᱠᱚ, ᱠᱤᱱᱛᱩ ᱩᱱ ᱥᱚᱢᱚᱭ ᱫᱚ ᱠᱚᱥᱪᱮᱱ ᱫᱚ ᱵᱟᱝ ᱡᱟᱜᱟᱜ ᱠᱟᱱᱟ᱾ ᱠᱤᱱᱛᱩ ᱟᱵᱚ ᱥᱚᱢᱚᱭ ᱫᱚ ᱱᱚᱝᱠᱟ ᱠᱚᱥᱪᱮᱱ ᱫᱚᱠᱚ ᱫᱚᱦᱚᱭᱮᱫᱟ, ᱞᱟᱹᱭ ᱫᱟᱠᱚ ᱪᱮᱫᱟᱜ ᱟᱢ ᱢᱟᱱᱮ ᱤᱭᱟᱹᱜ ᱠᱟᱱᱟᱢ ᱥᱮ ᱚᱡᱷᱟᱜ ᱠᱟᱱᱟᱢ ᱥᱮ ᱪᱮᱫ, ᱚᱱᱟ ᱠᱚ ᱥᱮᱨᱮᱧ ᱮᱢ ᱟᱸᱡᱚᱢ ᱮᱫᱟ᱾ ᱦᱳᱭ, ᱟᱫᱚ ᱦᱮᱸ ᱜᱚᱝᱠᱮ, ᱟᱫᱚ ᱱᱚᱣᱟ ᱫᱚ ᱮᱠᱪᱩᱭᱮᱞᱤ ᱟᱵᱚᱣᱟᱜ ᱡᱟᱦᱟᱸ ᱤᱭᱟᱹ ᱠᱟᱱ ᱛᱟᱵᱚᱱᱟ, ᱯᱩᱨᱟᱹ ᱢᱟᱹᱡᱷᱤ ᱟᱹᱨᱤ ᱨᱮᱱᱟᱜ ᱡᱟᱦᱟᱸ ᱵᱮᱵᱚᱥᱛᱷᱟ ᱠᱟᱱ ᱛᱟᱵᱚᱱᱟ, ᱱᱚᱣᱟ ᱨᱮ ᱡᱟᱦᱟᱸ ᱠᱤᱪᱷᱩ ᱢᱟᱹᱡᱷᱤ ᱟᱹᱨᱤ ᱨᱟᱭᱨᱤᱛ ᱞᱮᱠᱟᱛᱮ ᱢᱮᱱᱟᱜ ᱛᱟᱵᱚᱱᱟ, ᱱᱚᱣᱟ ᱨᱮᱱᱟᱜ ᱥᱮᱪᱮᱫ ᱜᱮ ᱟᱵᱚ ᱟᱛᱳ ᱨᱮ ᱵᱟᱝ ᱯᱨᱚᱪᱟᱨᱚᱜ ᱯᱟᱥᱱᱟᱜ ᱠᱟᱱᱟ᱾ ᱡᱮ ᱤᱧ ᱚᱠᱟᱴᱟᱜ ᱫᱚ ᱵᱮᱥ ᱡᱤᱱᱤᱥ, ᱚᱠᱟᱴᱟᱜ ᱫᱚ ᱤᱧ ᱠᱚᱨᱟᱣ ᱞᱟᱜᱟᱣᱟᱹᱧᱟ᱾ ᱡᱮᱞᱮᱠᱟ ᱡᱟᱦᱟᱸ ᱱᱚᱣᱟ ᱠᱟᱛᱷᱟ ᱵᱤᱱ ᱞᱟᱹᱭ ᱠᱮᱫ, ᱜᱚᱝᱠᱮ, ᱱᱚᱣᱟ ᱢᱟ ᱢᱤᱫᱴᱟᱝ ᱚᱲᱟᱜ ᱨᱮᱱ ᱦᱚᱲ ᱠᱚ ᱞᱟᱹᱭᱟ, ᱦᱮᱸ ᱥᱮ ᱵᱟᱝ? ᱢᱤᱫᱴᱟᱝ ᱚᱲᱟᱜ ᱦᱚᱲ, ᱛᱟᱦᱞᱮ ᱩᱱᱤ ᱚᱲᱟᱜ ᱦᱚᱲ ᱫᱚ ᱚᱠᱟᱨᱮ ᱪᱮᱫᱚᱜ ᱟᱭ? ᱢᱟᱹᱡᱷᱤ ᱟᱠᱷᱲᱟ ᱨᱮ, ᱡᱮ ᱵᱟᱝ, ᱵᱮᱥ ᱡᱤᱱᱤᱥ ᱫᱚ ᱱᱚᱣᱟ ᱫᱚ ᱟᱸᱡᱚᱢ ᱫᱚᱨᱠᱟᱨ ᱢᱮᱱᱟᱜᱼᱟ᱾ ᱛᱟᱦᱚᱞᱮ ᱢᱟᱹᱡᱷᱤ ᱟᱠᱷᱲᱟ ᱨᱮ ᱡᱩᱫᱤ ᱢᱤᱫᱴᱟᱝ ᱜᱟᱨᱡᱮᱱᱮ ᱪᱮᱫᱚᱜᱼᱟ, ᱟᱭᱳ ᱵᱟᱵᱟ ᱠᱚ ᱪᱮᱫᱚᱜᱼᱟ, ᱛᱟᱦᱚᱞᱮ ᱠᱷᱟᱱ ᱫᱚ ᱱᱚᱝᱠᱟᱱᱟᱜ ᱠᱟᱛᱷᱟ ᱵᱟᱝ ᱦᱤᱡᱩᱜᱼᱟ, ᱡᱟᱦᱟᱸ ᱠᱟᱛᱷᱟ ᱵᱤᱱ ᱞᱟᱹᱭᱮᱜᱼᱟ᱾ ᱡᱮ ᱟᱵᱚᱣᱟᱜ ᱫᱷᱚᱨᱚᱢ ᱪᱮᱛᱟᱱ ᱨᱮ ᱥᱮ ᱵᱚᱸᱜᱟ ᱵᱩᱨᱩ ᱠᱟᱛᱷᱟ ᱠᱚ ᱟᱸᱡᱚᱢ ᱫᱚ ᱚᱡᱷᱟ ᱯᱚᱡᱷᱟ ᱱᱚᱝᱠᱟᱱ ᱠᱟᱛᱷᱟ ᱫᱚ ᱵᱟᱝ ᱦᱤᱡᱩᱜᱼᱟ᱾ ᱟᱫᱚ ᱚᱱᱟ ᱡᱤᱱᱤᱥ ᱜᱮ ᱢᱟᱹᱡᱷᱤ ᱟᱹᱨᱤ ᱨᱮᱱᱟᱜ ᱡᱟᱦᱟᱸ ᱛᱮᱛᱮᱫ ᱛᱮᱫ ᱯᱩᱨᱟᱹ ᱚᱲᱯᱟ, ᱱᱚᱣᱟ ᱡᱟᱦᱟᱸ ᱢᱟᱹᱡᱷᱤ ᱵᱮᱵᱚᱥᱛᱷᱟ ᱨᱮᱱᱟᱜ ᱡᱟᱦᱟᱸ ᱟᱹᱱ ᱟᱹᱨᱤ ᱠᱟᱹᱱᱩᱱ ᱠᱚ, ᱱᱚᱣᱟ ᱠᱚ ᱟᱵᱚᱣᱟᱜ ᱜᱷᱟᱨᱚᱸᱡᱽ ᱨᱮ ᱥᱮ ᱟᱭᱳ ᱵᱟᱵᱟ ᱡᱟᱱᱟᱢ ᱯᱨᱚᱛᱮᱠᱴᱤ ᱜᱷᱟᱨᱚᱸᱡᱽ ᱨᱮ ᱱᱚᱣᱟ ᱛᱮ ᱮᱞᱚᱴ ᱵᱟᱹᱱᱩᱜ ᱵᱚᱱᱟ, ᱱᱚᱣᱟ ᱛᱮ ᱥᱮᱪᱮᱫ ᱵᱟᱹᱱᱩᱜ ᱵᱚᱱᱟ, ᱥᱤᱠᱠᱷᱟ ᱵᱟᱵᱚᱱ ᱚᱨᱡᱚᱱ ᱫᱟᱲᱮᱭᱟᱜᱼᱟ᱾ ᱛᱚ ᱟᱨ ᱢᱤᱫᱴᱮᱱ ᱠᱟᱛᱷᱟ, ᱦᱮᱸ᱾ ᱦᱳᱭ, ᱞᱟᱹᱭ ᱵᱤᱱ᱾ ᱢᱤᱫᱴᱮᱱ ᱠᱟᱛᱷᱟ ᱜᱚᱢᱠᱮ, ᱢᱟᱱᱮ ᱫᱤᱠᱩ ᱪᱷᱟᱹᱛᱤᱠ ᱫᱚ ᱡᱩᱫᱤ ᱵᱚᱱ ᱧᱮᱞ ᱠᱚᱣᱟ ᱥᱮ, ᱩᱱᱠᱩ ᱫᱚ ᱢᱟᱱᱮ ᱵᱚᱸᱜᱟ ᱵᱩᱨᱩ ᱯᱨᱚᱛᱤ ᱫᱚᱢᱮ ᱤᱭᱟᱹ ᱛᱟᱠᱚ, ᱫᱚᱢᱮ ᱵᱤᱥᱥᱟᱹᱥ ᱛᱟᱠᱚ᱾ ᱦᱮᱸ, ᱫᱚᱢᱮ ᱵᱚᱛᱚᱨ ᱦᱚᱸ ᱢᱮᱱᱟᱜ ᱛᱟᱠᱚᱣᱟ ᱚᱱᱠᱟ ᱞᱮᱠᱟ᱾ ᱰᱟᱹᱱ ᱵᱷᱩᱛ ᱚᱱᱠᱟ ᱢᱟᱱᱮ ᱵᱚᱛᱚᱨ ᱚᱱᱠᱟ ᱢᱮᱱᱟᱜ ᱛᱟᱠᱚᱣᱟ, ᱦᱮᱸ ᱥᱮ ᱵᱟᱝ? ᱟᱨ ᱦᱟᱱᱟ ᱱᱤᱭᱟᱹ ᱢᱟᱹᱱᱥᱤᱠ ᱵᱟᱲᱟᱭᱟᱠᱚ, ᱤᱭᱟᱹ ᱵᱟᱲᱟᱭᱟᱠᱚ, ᱢᱟᱱᱮ ᱚᱱᱠᱟ ᱞᱮᱠᱟ ᱫᱚᱢᱮ ᱠᱚ ᱢᱟᱱᱟᱣ ᱜᱮᱭᱟ᱾ ᱠᱤᱱᱛᱩ ᱟᱵᱚ ᱫᱚ ᱚᱱᱠᱟ ᱞᱮᱠᱟ ᱵᱤᱥᱥᱟᱹᱥ ᱵᱟᱹᱱᱩᱜ ᱛᱟᱠᱚᱣᱟ, ᱵᱟᱹᱱᱩᱜ ᱛᱟᱠᱚᱣᱟ᱾ ᱚᱱᱟ ᱚᱸᱰᱮ ᱜᱮ ᱵᱚᱱ ᱵᱩᱡᱽ ᱫᱟᱲᱮᱭᱟᱜ ᱠᱟᱱᱟ ᱡᱮ ᱚᱱᱠᱟ ᱠᱚ ᱢᱮᱱᱫᱟ, ᱚᱡᱷᱟᱜ ᱠᱟᱱᱟ ᱥᱮ ᱪᱤᱠᱟᱹᱜ ᱠᱟᱱᱟ᱾ ᱢᱟᱱᱮ ᱚᱱᱟ ᱠᱷᱟᱹᱛᱤᱨ ᱢᱟᱱᱮ ᱩᱱᱟᱹᱜ ᱤᱱᱴᱟᱨᱮᱥᱴ ᱵᱟᱹᱱᱩᱜ ᱛᱟᱠᱚᱣᱟ᱾ ᱦᱳᱭ, ᱦᱳᱭ᱾ ᱚᱱᱠᱟ ᱞᱮᱠᱟ ᱠᱳᱱᱳ ᱵᱤᱥᱥᱟᱹᱥ ᱚᱱᱠᱟ ᱞᱮᱠᱟ ᱵᱟᱹᱱᱩᱜ ᱛᱟᱠᱚᱣᱟ᱾ ᱛᱚ ᱚᱱᱟ ᱪᱤᱠᱟᱹᱛᱮ ᱱᱚᱝᱠᱟ ᱫᱚ ᱦᱤᱡᱩᱜ ᱠᱟᱱᱟ, ᱱᱚᱝᱠᱟ ᱫᱚ ᱦᱩᱭᱩᱜ ᱠᱟᱱᱟ ᱡᱮ ᱩᱱᱠᱩᱣᱟᱜ ᱫᱚ ᱵᱤᱥᱥᱟᱹᱥ ᱦᱤᱡᱩᱜ ᱠᱟᱱ ᱛᱟᱠᱚᱣᱟ ᱟᱠᱚᱨᱮᱱ ᱵᱚᱸᱜᱟ ᱵᱩᱨᱩ ᱪᱮᱛᱟᱱ ᱨᱮ, ᱟᱵᱚᱣᱟᱜ ᱫᱚ ᱵᱤᱥᱥᱟᱹᱥ ᱪᱟᱵᱟᱜ ᱠᱟᱱ ᱛᱟᱵᱚᱱ ᱞᱮᱠᱟ ᱵᱩᱡᱷᱟᱹᱜ ᱠᱟᱱᱟ᱾ ᱟᱫᱚ ᱱᱚᱣᱟ ᱫᱚ ᱮᱠᱪᱩᱭᱮᱞᱤ ᱡᱟᱦᱟᱸ ᱟᱵᱚᱣᱟᱜ ᱢᱟᱹᱡᱷᱤ, ᱢᱟᱯᱟᱡᱤ, ᱜᱚᱰᱮᱛ, ᱯᱟᱨᱟᱱᱤᱠ, ᱱᱟᱭᱠᱮ ᱵᱟᱵᱟ ᱡᱟᱦᱟᱸᱭ ᱠᱚᱠᱚ ᱢᱮᱱᱟᱜ ᱠᱚ ᱛᱟᱵᱚᱱᱟ, ᱩᱱᱠᱩ ᱴᱷᱮᱱ ᱮᱠᱪᱩᱭᱮᱞᱤ ᱟᱵᱚᱣᱟᱜ ᱡᱟᱦᱟᱸ ᱥᱤᱥᱴᱮᱢ ᱠᱟᱱᱟ, ᱱᱚᱣᱟ ᱠᱚ ᱚᱞ ᱛᱚᱞ ᱵᱟᱹᱱᱩᱜ ᱠᱷᱟᱹᱛᱤᱨ ᱱᱚᱣᱟ ᱩᱱᱠᱩ ᱦᱚᱸ ᱵᱟᱝᱠᱚ ᱵᱟᱲᱟᱭᱟ ᱡᱮ ᱢᱤᱫᱴᱟᱝ ᱜᱚᱰᱮᱛ ᱠᱟᱛᱮ ᱡᱟᱦᱟᱸ ᱟᱭᱟᱜ ᱨᱟᱭᱨᱤᱛ ᱟᱹᱨᱤᱪᱟᱹᱞᱤ, ᱟᱭᱟᱜ ᱠᱟᱹᱱᱩᱱ, ᱟᱭᱟᱜ ᱢᱟᱱᱮ ᱪᱮᱫ ᱠᱟᱹᱢᱤ ᱠᱟᱱ ᱛᱟᱭᱟ, ᱢᱤᱫᱴᱟᱝ ᱱᱟᱭᱠᱮ ᱦᱚᱸ ᱪᱮᱫ ᱞᱮᱠᱟ ᱠᱟᱛᱮ ᱛᱟᱦᱮᱱᱟᱭ ᱵᱟᱭ ᱛᱟᱦᱮᱱᱟ, ᱱᱮᱢᱟᱪᱟᱨ, ᱱᱚᱣᱟ ᱠᱚᱦᱚᱸ ᱵᱟᱭ ᱵᱟᱲᱟᱭᱟ᱾ ᱚᱛᱷᱚᱪᱚ ᱱᱟᱭᱠᱮ ᱠᱟᱱᱟᱭ, ᱱᱩᱭ ᱢᱤᱫᱴᱟᱝ ᱢᱟᱹᱡᱷᱤᱭᱟᱜ ᱠᱚᱨᱛᱚᱵᱵᱚ ᱪᱮᱫ ᱠᱟᱱᱟ ᱚᱱᱟ ᱦᱚᱸ ᱟᱡ ᱜᱮ ᱵᱟᱭ ᱵᱟᱲᱟᱭᱟ᱾ ᱛᱚ ᱢᱟᱹᱡᱷᱤ ᱠᱟᱱᱟᱭ᱾ ᱯᱟᱨᱟᱱᱤᱠᱟᱜ ᱠᱚᱨᱛᱚᱵᱵᱚ ᱪᱮᱫ ᱠᱟᱱᱟ ᱚᱱᱟ ᱜᱮ ᱰᱤᱴᱮᱞᱥ ᱵᱟᱭ ᱵᱟᱲᱟᱭᱟ᱾ ᱟᱫᱚ ᱚᱱᱟ ᱠᱚ ᱟᱵᱚᱣᱟᱜ ᱵᱟᱝ ᱚᱞ ᱛᱚᱞ ᱠᱷᱟᱹᱛᱤᱨ ᱛᱮᱦᱮᱧ ᱡᱟᱦᱟᱸ ᱨᱤᱭᱮᱞ ᱡᱤᱱᱤᱥ ᱠᱷᱚᱱ ᱫᱚᱵᱚᱱ ᱵᱚᱧᱪᱤᱛᱚ ᱦᱮᱡ ᱟᱠᱟᱱ ᱛᱮ ᱨᱚᱝ, ᱚᱱᱟ ᱟᱫᱚ ᱚᱱᱟ ᱧᱩᱛᱩᱢ ᱛᱮᱜᱮ ᱟᱵᱚ ᱫᱚ ᱥᱟᱡᱟᱜ ᱠᱟᱱᱟ ᱵᱚᱱ ᱢᱤᱫᱴᱟᱝ ᱵᱟᱹᱭᱨᱤ, ᱡᱮ ᱢᱟᱹᱡᱷᱤ ᱤᱭᱟᱹ ᱥᱤᱥᱴᱮᱢ ᱫᱚ ᱵᱟᱹᱲᱤᱡ ᱜᱮᱭᱟ ᱥᱮ ᱟᱵᱚᱣᱟᱜ ᱥᱚᱢᱟᱡᱽ ᱫᱚ ᱵᱟᱹᱲᱤᱡ ᱜᱮᱭᱟ, ᱟᱫᱚ ᱵᱚᱱ ᱫᱩᱥᱟᱹᱣᱟᱜ ᱠᱟᱱᱟ᱾ ᱠᱤᱱᱛᱩ ᱟᱵᱚ ᱚᱱᱟ ᱥᱚᱢᱟᱡᱽ ᱡᱮ ᱛᱤᱱᱟᱹᱜ ᱨᱤᱞᱟᱹᱢᱟᱞᱟ, ᱚᱱᱟ ᱡᱩᱫᱤ ᱵᱚᱱ ᱚᱞ ᱛᱚᱞ ᱠᱟᱛᱮ ᱵᱚᱱ, ᱥᱮᱫᱟᱭ ᱨᱮ ᱡᱩᱫᱤ ᱛᱟᱦᱮᱸ ᱠᱚᱜᱼᱟ ᱥᱮ ᱱᱤᱛᱚᱜ ᱦᱚᱸ ᱡᱩᱫᱤ ᱛᱟᱦᱮᱱᱟ ᱥᱮ ᱱᱤᱛᱚᱜ ᱦᱚᱸᱵᱚᱱ ᱚᱞ ᱛᱚᱞᱟ, ᱛᱟᱦᱚᱞᱮ ᱡᱟᱭᱡᱩᱜᱽ ᱟᱵᱚᱨᱮᱱ ᱱᱚᱣᱟ ᱯᱨᱚᱛᱤ ᱜᱮᱨᱮᱱᱴᱟᱨᱚᱜᱼᱟ ᱠᱚ ᱡᱮ ᱵᱟᱝ, ᱟᱞᱮᱭᱟᱜ ᱦᱚᱸ ᱢᱤᱫᱴᱟᱝ ᱵᱷᱮᱜᱟᱨ ᱱᱚᱣᱟ ᱨᱮᱱᱟᱜ ᱡᱟᱦᱟᱸ ᱛᱮᱛᱮᱫ ᱛᱮᱫ ᱢᱮᱱᱟᱜᱼᱟ, ᱱᱚᱣᱟ ᱨᱮᱱᱟᱜ ᱨᱮᱡᱟᱞᱴ ᱪᱮᱫ ᱠᱟᱱᱟ? ᱚᱱᱟ ᱠᱚ ᱯᱨᱚᱛᱮᱠᱴᱤ ᱢᱟᱹᱡᱷᱤ ᱡᱚᱛᱚ ᱜᱩᱞᱳ ᱢᱮᱱᱟᱜ ᱠᱚ ᱛᱟᱵᱚᱱᱟ ᱟᱛᱳ ᱨᱮ, ᱱᱚᱣᱟ ᱚᱱᱟ ᱡᱟᱦᱟᱸ ᱨᱩᱞ ᱥᱤᱥᱴᱮᱢ ᱛᱮᱠᱚ ᱛᱟᱲᱟᱢ ᱠᱮᱭᱟ᱾ ᱦᱮᱸ, ᱛᱚ ᱛᱟᱦᱚᱞᱮ ᱚᱱᱟ ᱡᱟᱦᱟᱸ ᱵᱤᱱ ᱞᱟᱹᱭᱫᱟ, ᱚᱱᱟ ᱥᱤᱥᱴᱮᱢ ᱥᱮ ᱡᱟᱦᱟᱸ ᱚᱱᱟ ᱵᱳᱭ, ᱡᱟᱦᱟᱱᱟᱜ ᱜᱮ ᱚᱞ, ᱯᱩᱛᱷᱤ ᱚᱞ, ᱦᱮᱸ ᱥᱮ ᱵᱟᱝ? ᱦᱮᱸ᱾ ᱛᱚ ᱚᱱᱟ ᱯᱩᱛᱷᱤ ᱯᱟᱲᱦᱟᱣ, ᱥᱟᱱᱟᱢ ᱦᱚᱲ ᱯᱟᱲᱦᱟᱣ ᱞᱟᱹᱠᱛᱤ ᱠᱟᱱ ᱛᱟᱠᱚᱣᱟ, ᱦᱮᱸ ᱥᱮ ᱵᱟᱝ? ᱡᱟᱦᱟᱸ ᱛᱤᱱᱟᱹᱜ ᱟᱵᱚᱨᱮᱱ ᱤᱭᱟᱹ ᱢᱮᱱᱟᱜ ᱠᱚ ᱛᱟᱵᱚᱱᱟ, ᱟᱵᱚᱨᱮᱱ ᱱᱟᱭᱠᱮ, ᱜᱚᱰᱮᱛ, ᱯᱟᱨᱟᱱᱤᱠ, ᱢᱟᱹᱡᱷᱤ ᱠᱚ, ᱡᱚᱜᱽ ᱢᱟᱹᱡᱷᱤ ᱠᱚ, ᱦᱮᱸ ᱥᱮ ᱵᱟᱝ? ᱛᱚ ᱮᱠᱫᱚᱢ, ᱚᱱᱟ ᱵᱳᱭ ᱫᱚ ᱚᱠᱚᱭᱮ ᱚᱞ ᱛᱟᱵᱚᱱᱟ? ᱦᱳᱭ, ᱟᱫᱚ ᱱᱚᱣᱟ ᱜᱮ ᱠᱟᱛᱷᱟ ᱠᱟᱱᱟ ᱡᱮ ᱟᱵᱚ ᱡᱩᱫᱤ ᱵᱚᱱ ᱵᱩᱡᱽ ᱫᱟᱲᱮᱭᱟᱜ ᱠᱟᱱᱟ ᱡᱮ ᱚᱠᱚᱭ ᱚᱞ ᱛᱟᱵᱚᱱᱟᱭ, ᱟᱫᱚ ᱱᱚᱣᱟ ᱫᱚ ᱪᱮᱫ ᱞᱮᱠᱟ ᱜᱚᱝᱠᱮ, ᱡᱮ ᱢᱤᱫ ᱦᱚᱲᱟᱜ ᱦᱩᱫᱤᱥ ᱛᱮᱫᱚ ᱚᱞ ᱩᱪᱤᱛ ᱵᱟᱝ ᱠᱟᱱᱟ ᱟᱨ ᱱᱚᱣᱟ ᱫᱚ ᱵᱟᱝ ᱜᱮᱨᱮᱱᱴᱟᱨᱚᱜᱼᱟ᱾ ᱱᱚᱣᱟ ᱡᱤᱱᱤᱥ ᱫᱚ ᱱᱚᱝᱠᱟᱜᱼᱟ ᱡᱮ ᱟᱵᱚ ᱡᱷᱚᱛᱚ ᱠᱤᱪᱷᱩ ᱨᱮᱱᱟᱜ ᱡᱟᱦᱟᱸ ᱟᱵᱚ ᱡᱮᱞᱮᱠᱟ ᱢᱤᱫᱴᱟᱝ ᱟᱵᱚ ᱱᱚᱣᱟ ᱵᱷᱟᱨᱚᱛ ᱫᱤᱥᱚᱢ ᱨᱮᱱ ᱡᱟᱦᱟᱸᱭ ᱵᱤᱜᱽᱜᱟᱱᱤ ᱠᱟᱱᱟ ᱠᱚ, ᱩᱱᱠᱩᱣᱟᱜ ᱢᱤᱫᱴᱟᱝ ᱴᱤᱢ ᱢᱮᱱᱟᱜᱼᱟ᱾ ᱛᱚ ᱡᱟᱦᱟᱱᱟᱜ ᱜᱮ ᱡᱩᱫᱤ ᱵᱷᱟᱨᱚᱛ ᱫᱤᱥᱚᱢ ᱨᱮ ᱡᱟᱦᱟᱱᱟᱜ ᱜᱮ ᱵᱮᱢᱟᱨ ᱦᱳᱠ, ᱡᱟᱦᱟᱱᱟᱜ ᱜᱮ ᱢᱤᱫᱴᱟᱝ ᱵᱟᱹᱲᱤᱡ ᱡᱤᱱᱤᱥ ᱵᱚᱞᱚᱱᱟ, ᱠᱤᱱᱛᱩ ᱫᱟᱭᱤᱛᱛᱚ ᱛᱟᱠᱚ ᱫᱚ ᱩᱱᱠᱩ ᱡᱟᱦᱟᱸᱭ ᱵᱤᱜᱽᱜᱟᱱᱤ ᱠᱚᱣᱟᱜ, ᱤᱱᱰᱤᱭᱟᱱ ᱵᱤᱜᱽᱜᱟᱱᱤ ᱠᱚᱣᱟᱜ᱾ ᱱᱩᱠᱩᱣᱟᱜ ᱢᱤᱫᱴᱟᱝ ᱴᱤᱢ ᱢᱮᱱᱟᱜᱼᱟ, ᱱᱩᱠᱩ ᱜᱮ ᱜᱚᱵᱮᱥᱚᱠᱟ ᱠᱚ ᱪᱤᱠᱟᱹ ᱠᱟᱛᱮ ᱱᱚᱣᱟ ᱨᱳᱜᱽ ᱠᱷᱚᱱᱟᱜ ᱤᱭᱟᱹᱜᱼᱟ, ᱦᱮᱱ ᱛᱷᱮᱱ, ᱩᱱᱠᱩ ᱠᱚ ᱨᱤᱥᱟᱨᱪᱟ, ᱟᱹᱰᱤ ᱠᱤᱪᱷᱩ ᱩᱱᱠᱩᱣᱟᱜ ᱡᱟᱦᱟᱸ, ᱩᱱᱠᱩᱣᱟᱜ ᱜᱮ ᱢᱟᱨᱟᱝ ᱫᱟᱭᱤᱛᱛᱚ ᱠᱟᱱᱟ᱾ ᱤᱧ ᱟᱢᱟᱜ ᱠᱤ ᱫᱟᱭᱤᱛᱛᱚ ᱠᱟᱱᱟ? ᱵᱟᱝ ᱠᱟᱱᱟ᱾ ᱟᱵᱚ ᱫᱚ ᱰᱟᱠᱛᱟᱨ ᱴᱷᱮᱱ ᱵᱚᱱ ᱫᱟᱹᱲ ᱤᱫᱤᱭᱟ᱾ ᱚᱱᱠᱟᱜᱮ ᱡᱟᱦᱟᱸ ᱟᱵᱚᱣᱟᱜ ᱡᱟᱦᱟᱸ ᱱᱚᱣᱟ ᱨᱮᱱ ᱤᱭᱟᱹ ᱠᱟᱱ, ᱢᱟᱱᱮ ᱢᱟᱹᱡᱷᱤ ᱟᱹᱨᱤ ᱨᱮᱱᱟᱜ ᱡᱟᱦᱟᱸ ᱵᱮᱵᱚᱥᱛᱷᱟ ᱠᱟᱱ ᱛᱟᱵᱚᱱᱟ, ᱱᱚᱣᱟ ᱨᱮᱱ ᱮᱠᱥᱯᱟᱨᱴ ᱥᱮ ᱱᱚᱣᱟ ᱨᱮᱱ ᱥᱴᱩᱰᱮᱱᱴ ᱡᱟᱦᱟᱸ ᱛᱤᱱ ᱦᱚᱲ ᱥᱮ ᱨᱤᱥᱟᱨᱪᱟᱨ, ᱱᱩᱠᱩ ᱵᱤᱥᱮᱥᱚᱡᱽᱜᱚ ᱡᱟᱦᱟᱸ ᱛᱤᱱ ᱵᱚᱱ ᱰᱷᱮᱨ ᱟᱵᱚ ᱵᱟᱵᱚᱱ ᱵᱮᱱᱟᱣ ᱠᱚᱣᱟ, ᱱᱩᱠᱩ ᱠᱚ ᱵᱮᱱᱟᱣ ᱠᱟᱛᱮᱫ ᱚᱱᱟ ᱠᱚ ᱨᱤᱥᱟᱨᱪᱟ ᱟᱨ ᱨᱮᱡᱟᱞᱴ ᱛᱮ ᱡᱟᱦᱟᱸ ᱥᱚᱴᱷᱤᱠ ᱡᱤᱱᱤᱥ ᱪᱮᱫ ᱠᱟᱱᱟ, ᱱᱩᱠᱩ ᱠᱚ ᱢᱤᱫᱴᱟᱝ ᱤᱭᱩᱱᱤᱴ ᱛᱟᱞᱟ ᱠᱷᱚᱱᱟᱜ ᱡᱮᱞᱮᱠᱟ ᱢᱤᱫᱴᱟᱝ ᱵᱷᱟᱨᱚᱛ ᱥᱚᱨᱠᱟᱨᱟᱜ ᱥᱤᱥᱴᱮᱢ ᱛᱟᱞᱟᱛᱮ ᱩᱱᱠᱩ ᱠᱚ ᱵᱮᱱᱟᱣᱮᱫ ᱠᱚᱣᱟ, ᱛᱟᱭ ᱚᱱᱟ, ᱱᱚᱣᱟ ᱯᱨᱚᱛᱤ ᱩᱱᱠᱩ ᱫᱟᱭᱤᱛᱛᱚ ᱠᱚ ᱮᱢᱟ ᱠᱚ ᱠᱟᱱᱟ᱾ ᱚᱱᱠᱟᱜᱮ ᱟᱵᱚᱣᱟᱜ ᱢᱟᱹᱡᱷᱤ ᱟᱹᱨᱤ ᱵᱮᱵᱚᱥᱛᱷᱟ ᱠᱷᱚᱱᱟᱜ ᱡᱚᱠᱷᱚᱱ ᱟᱵᱚ ᱵᱚᱱ ᱵᱮᱱᱟᱣ ᱠᱚ ᱥᱮ ᱩᱱᱠᱩ ᱫᱟᱭᱤᱛᱛᱚ ᱵᱚᱱ ᱮᱢᱟ ᱠᱚᱣᱟ, ᱨᱤᱥᱟᱨᱪ ᱟᱠᱚ, ᱨᱤᱥᱟᱨᱪ ᱯᱚᱨᱮ ᱡᱟᱦᱟᱸ ᱯᱨᱚᱢᱟᱱ ᱠᱮ ᱥᱟᱛ ᱧᱟᱢᱚᱜᱼᱟ ᱥᱮ ᱥᱚᱴᱷᱤᱠ ᱡᱤᱱᱤᱥ, ᱚᱱᱟ ᱴᱩᱠᱩᱱ ᱚᱱᱟ ᱵᱳᱭ ᱨᱮᱫᱚ ᱠᱚ ᱴᱩᱰᱟᱹᱜᱟ᱾ ᱛᱟᱦᱚᱞᱮ ᱱᱚᱰᱮ ᱢᱤᱫᱴᱮᱱ ᱞᱟᱹᱭ ᱫᱟᱞᱤᱧ, ᱥᱚᱴᱷᱤᱠ ᱡᱤᱱᱤᱥ ᱫᱚ ᱚᱠᱟᱨᱮ ᱧᱟᱢᱚᱜᱼᱟ? ᱥᱚᱴᱷᱤᱠ ᱡᱤᱱᱤᱥ ᱫᱚ ᱵᱚᱞᱛᱮ ᱱᱚᱣᱟ ᱟᱵᱚ ᱫᱚᱵᱚᱱ ᱵᱟᱲᱟᱭᱟ ᱛᱚ ᱡᱮ ᱟᱵᱚ ᱫᱚ, ᱢᱟᱱᱮ ᱟᱵᱚ ᱫᱚ ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱦᱚᱲ ᱠᱟᱱᱟ ᱠᱚᱵᱚᱱ, ᱦᱮᱸ ᱥᱮ ᱵᱟᱝ? ᱦᱮᱸ, ᱦᱮᱸ᱾ ᱛᱚ ᱵᱚᱸᱜᱟ ᱵᱩᱨᱩ ᱥᱟᱞᱟᱜ ᱧᱮᱯᱮᱞ ᱨᱚᱯᱚᱲ ᱦᱚᱲ ᱠᱟᱱᱟ ᱵᱚᱱ, ᱢᱟᱱᱮ ᱡᱟᱦᱟᱸᱭ ᱵᱚᱸᱜᱟ ᱵᱩᱨᱩ ᱥᱟᱞᱟᱜ ᱮ ᱧᱮᱯᱮᱞ ᱨᱚᱯᱚᱲ ᱫᱟᱲᱮᱭᱟᱜᱼᱟ, ᱩᱱᱤᱜᱮ ᱚᱱᱠᱟ ᱞᱮᱠᱟᱱᱟᱜ ᱥᱤᱥᱴᱮᱢ ᱫᱚ ᱴᱷᱤᱠ ᱴᱷᱟᱠ ᱵᱷᱟᱵᱛᱮ ᱚᱞ ᱫᱟᱲᱮᱭᱟᱜᱼᱟ, ᱥᱚᱴᱷᱤᱠ ᱵᱷᱟᱵᱛᱮ ᱜᱚᱵᱮᱥᱚᱱᱟ ᱠᱟᱛᱮ ᱫᱚ᱾ ᱚᱱᱟᱜᱮ ᱟᱹᱞᱤᱧᱟᱜ ᱩᱭᱦᱟᱹᱨ ᱛᱮᱫᱚ᱾ ᱟᱫᱚ ᱟᱵᱮᱱ ᱪᱮᱫ ᱵᱮᱱ ᱢᱮᱱᱟ ᱡᱮ ᱚᱠᱟᱴᱟᱜ ᱥᱚᱴᱷᱤᱠ, ᱚᱠᱚᱭ ᱥᱚᱴᱷᱤᱠᱟᱜ ᱮ ᱚᱞ ᱫᱟᱲᱮᱭᱟᱜᱼᱟ ᱚᱱᱠᱟ ᱞᱮᱠᱟ ᱫᱚ ᱪᱤᱱᱛᱟᱹ ᱵᱷᱟᱵᱽᱱᱟ ᱠᱟᱛᱮ, ᱜᱟᱹᱦᱤᱨ ᱩᱭᱦᱟᱹᱨ ᱵᱷᱟᱵᱽᱱᱟ ᱠᱟᱛᱮ? ᱦᱳᱭ, ᱟᱫᱚ ᱱᱚᱣᱟ ᱫᱚ ᱠᱟᱛᱷᱟ ᱦᱩᱭᱩᱜ ᱠᱟᱱᱟ ᱜᱚᱝᱠᱮ, ᱡᱮ ᱢᱤᱫᱴᱟᱝ ᱡᱟᱦᱟᱸᱭ ᱵᱚᱸᱜᱟ ᱵᱩᱨᱩ ᱥᱮ ᱡᱮᱢᱚᱱ ᱱᱟᱭᱠᱮ ᱵᱟᱵᱟ ᱠᱟᱛᱷᱟᱧ ᱞᱟᱹᱭ ᱠᱮᱫᱟ, ᱩᱱᱤ ᱢᱟ ᱢᱤᱫᱴᱟᱝ ᱵᱚᱸᱜᱟ ᱥᱟᱹᱜᱟᱹᱭ ᱦᱚᱲ ᱠᱟᱱᱟᱭ, ᱵᱚᱸᱜᱟ ᱥᱟᱞᱟᱜ ᱨᱚᱯᱚᱲ ᱦᱚᱲ ᱠᱟᱱᱟᱭ᱾ ᱛᱚ ᱟᱫᱚ ᱩᱱᱤᱭᱟᱜ ᱡᱟᱦᱟᱸ ᱠᱟᱛᱷᱟ ᱠᱟᱱᱟ, ᱡᱟᱦᱟᱸ ᱟᱭᱟᱜ ᱚᱱᱛᱚᱨ ᱨᱮᱱᱟᱜ, ᱟᱭᱟᱜ ᱦᱨᱤᱫᱚᱭ ᱨᱮᱱᱟᱜ ᱥᱮ ᱟᱭᱟᱜ ᱡᱟᱦᱟᱸ ᱦᱩᱫᱤᱥ ᱠᱷᱚᱱ ᱡᱟᱦᱟᱸ ᱥᱮ ᱵᱚᱸᱜᱟ ᱵᱩᱨᱩ ᱥᱮᱱ ᱠᱷᱚᱱ ᱡᱟᱦᱟᱸ ᱜᱮ ᱫᱤᱞ ᱫᱟᱲᱮ ᱪᱟᱞ ᱠᱟᱛᱮ ᱥᱮ ᱧᱟᱢ ᱟᱠᱟᱫ ᱟᱭ, ᱚᱱᱟ ᱟᱫᱚ ᱠᱟᱛᱷᱟ ᱟᱵᱚ ᱢᱤᱫᱴᱮᱱ ᱠᱟᱛᱷᱟ ᱞᱤᱧ ᱞᱟᱹᱭ ᱞᱮᱜᱮ᱾ ᱛᱚ ᱢᱟᱱᱮ ᱟᱵᱚ ᱫᱚ ᱥᱟᱱᱟᱢ ᱦᱚᱲ ᱠᱚ ᱞᱟᱹᱭ ᱛᱟᱵᱚᱱᱟ ᱡᱮ ᱟᱵᱚᱣᱟᱜ ᱫᱚ ᱥᱟᱱᱟᱢ ᱠᱤᱪᱷᱩ ᱥᱤᱥᱴᱮᱢ, ᱡᱟᱦᱟᱸ ᱛᱤᱱᱟᱹᱜ ᱢᱟᱹᱡᱷᱤ ᱟᱹᱨᱤ ᱥᱤᱥᱴᱮᱢ ᱠᱚ ᱥᱟᱱᱟᱢ ᱠᱤᱪᱷᱩ ᱜᱮ ᱵᱚᱸᱜᱟ ᱵᱩᱨᱩ ᱠᱚ ᱞᱟᱹᱭ ᱩᱫᱩᱜ ᱥᱮᱬᱟ ᱟᱠᱟᱫ ᱵᱚᱱᱟ, ᱦᱮᱸ ᱥᱮ ᱵᱟᱝ? ᱛᱚ ᱚᱱᱟ ᱦᱤᱥᱟᱹᱵ ᱛᱮᱞᱤᱧ ᱞᱟᱹᱭ ᱠᱮᱫᱟ, ᱴᱷᱤᱠ ᱜᱮᱭᱟ? ᱛᱚ ᱚᱱᱠᱟ ᱞᱮᱠᱟᱛᱮ ᱞᱟᱹᱭ ᱦᱳᱭ, ᱵᱩᱡᱷᱟᱹᱣ ᱮᱱᱟ ᱜᱚᱝᱠᱮ, ᱟᱹᱵᱤᱱᱟᱜ ᱠᱟᱛᱷᱟ ᱞᱤᱧ ᱵᱩᱡᱷᱟᱹᱣ ᱫᱟᱲᱮ ᱠᱟᱣᱫᱟ᱾ ᱟᱫᱚ ᱚᱱᱟᱜᱮ ᱜᱚᱝᱠᱮ, ᱡᱟᱦᱟᱸ ᱜᱮ ᱢᱤᱫᱴᱟᱝ ᱱᱟᱭᱠᱮ ᱵᱟᱵᱟᱭ ᱞᱟᱹᱭ ᱠᱮᱫ, ᱢᱤᱫᱴᱟᱝ ᱜᱩᱛᱤ ᱠᱚᱲᱟᱭ ᱞᱟᱹᱭ ᱠᱮᱫ, ᱢᱤᱫᱴᱟᱝ ᱜᱤᱫᱽᱨᱟᱹᱭ ᱞᱟᱹᱭ ᱠᱮᱫ, ᱥᱮ ᱢᱤᱫᱴᱟᱝ ᱵᱮᱨᱤᱥᱴᱟᱨ ᱩᱠᱤᱞ ᱡᱟᱦᱟᱸᱭ ᱜᱮ ᱞᱟᱹᱭ ᱠᱮᱫ, ᱡᱟᱦᱟᱸᱭᱟᱜ ᱠᱟᱛᱷᱟ ᱜᱮ ᱥᱚᱫᱚᱨᱚᱜᱼᱟ, ᱚᱱᱟᱜᱮ ᱨᱤᱥᱟᱨᱪ ᱠᱟᱛᱮ ᱯᱨᱩᱯᱷ ᱠᱮ ᱥᱟᱛ ᱯᱨᱚᱢᱟᱱ ᱡᱟᱦᱟᱸ ᱡᱩᱫᱤ ᱢᱮᱱᱟᱜ, ᱢᱤᱞᱟᱹᱜ ᱠᱟᱱ ᱠᱷᱟᱱ, ᱛᱟᱦᱚᱞᱮ ᱱᱟᱭᱠᱮ ᱵᱟᱵᱟᱣᱟᱜ ᱠᱟᱛᱷᱟ ᱦᱚᱸ ᱢᱟᱱᱟᱣ ᱦᱩᱭᱩᱜᱼᱟ, ᱥᱮ ᱚᱡᱷᱟᱜ ᱠᱟᱛᱷᱟ ᱦᱚᱸ ᱢᱟᱱᱟᱣ ᱦᱩᱭᱩᱜᱼᱟ, ᱥᱮ ᱢᱤᱫᱴᱟᱝ ᱨᱮᱸᱜᱮᱡ ᱱᱟᱪᱟᱨ ᱜᱤᱫᱽᱨᱟᱹᱣᱟᱜ ᱦᱚᱸ ᱢᱟᱱᱟᱣ ᱦᱩᱭᱩᱜᱼᱟ, ᱜᱩᱛᱤ ᱠᱚᱲᱟᱣᱟᱜ ᱦᱚᱸ ᱢᱟᱱᱟᱣ ᱦᱩᱭᱩᱜᱼᱟ᱾ ᱠᱤᱱᱛᱩ ᱚᱱᱟ ᱠᱟᱛᱷᱟ ᱯᱨᱚᱢᱟᱱ ᱠᱮ ᱥᱟᱛ ᱡᱩᱫᱤ ᱢᱤᱞᱟᱹᱜᱼᱟ᱾ ᱦᱮᱸ᱾ ᱦᱳᱭ ᱜᱚᱝᱠᱮ, ᱟᱫᱚ ᱡᱩᱠᱛᱤ ᱡᱮᱢᱚᱱ ᱛᱟᱦᱮᱱᱟ ᱡᱩᱫᱤ ᱚᱱᱟ ᱨᱮ, ᱵᱟᱝ? ᱦᱮᱸ? ᱡᱩᱠᱛᱤ ᱫᱚ ᱚᱱᱠᱟ ᱞᱮᱠᱟ ᱛᱟᱦᱮᱱᱟ, ᱮᱸᱰᱮᱠᱷᱟᱱ ᱫᱚ ᱚᱱᱟ ᱢᱟᱱᱟᱣ ᱜᱟᱱᱚᱜᱼᱟ᱾ ᱦᱳᱭ, ᱦᱳᱭ, ᱮᱠᱫᱚᱢ ᱚᱱᱟ ᱠᱟᱛᱷᱟ ᱠᱟᱱᱟ᱾ ᱟᱫᱚ ᱡᱮ ᱩᱱᱤ ᱜᱮ, ᱡᱮ ᱚᱱᱟ ᱡᱟᱦᱟᱸᱭ ᱞᱟᱹᱭ ᱠᱮᱫᱟ, ᱚᱱᱟ ᱜᱮ ᱢᱟᱱᱟᱣ ᱛᱮᱜᱮ ᱦᱩᱭᱩᱜᱼᱟ, ᱱᱚᱣᱟ ᱠᱟᱛᱷᱟ ᱫᱚ, ᱛᱟᱦᱚᱞᱮ ᱟᱵᱚ ᱱᱚᱜᱼᱚᱭ ᱡᱮ ᱵᱤᱪᱟᱹᱨ ᱨᱮᱱᱟᱜ ᱵᱮᱵᱚᱥᱛᱷᱟ ᱫᱚ ᱛᱟᱦᱚᱞᱮ ᱵᱟᱵᱚᱱ, ᱱᱚᱰᱮ ᱟᱵᱚ ᱵᱚᱱ ᱨᱤᱥᱟᱨᱪ ᱢᱟ ᱡᱮ ᱟᱵᱚ ᱡᱟᱦᱟᱸ ᱵᱤᱪᱟᱹᱨ ᱵᱮᱵᱚᱥᱛᱷᱟ ᱠᱟᱱ ᱛᱟᱵᱚᱱ ᱫᱚ, ᱡᱮ ᱢᱟᱹᱡᱷᱤ ᱟᱹᱨᱤ ᱵᱮᱵᱚᱥᱛᱷᱟ ᱫᱚ ᱢᱤᱫᱴᱟᱝ ᱵᱤᱪᱟᱹᱨ ᱵᱮᱵᱚᱥᱛᱷᱟ ᱠᱟᱱ ᱛᱟᱵᱚᱱᱟ᱾ ᱚᱱᱟ ᱛᱟᱞᱟᱨᱮ ᱨᱤᱥᱟᱨᱪ ᱠᱟᱛᱮ ᱯᱨᱚᱢᱟᱱ ᱠᱮ ᱥᱟᱛ, ᱡᱮᱞᱮᱠᱟ ᱢᱤᱫᱴᱟᱝ ᱮᱠᱡᱟᱢᱯᱚᱞ ᱞᱤᱧ ᱮᱢᱟᱵᱤᱱ ᱠᱟᱱᱟ ᱜᱚᱝᱠᱮ, ᱡᱮᱞᱮᱠᱟ ᱟᱵᱚ ᱵᱚᱱ ᱞᱟᱹᱭᱟ ᱡᱮ ᱛᱚᱣᱟ, ᱚᱱᱟ ᱦᱚᱸ ᱛᱚᱣᱟ ᱫᱚ ᱪᱮᱫ? ᱡᱟᱱᱟᱢ ᱟᱭᱳᱣᱟᱜ ᱛᱚᱣᱟ ᱫᱚ ᱢᱤᱫᱴᱟᱝ ᱜᱤᱫᱽᱨᱟᱹ ᱞᱟᱹᱜᱤᱫ ᱫᱚ, ᱢᱟᱱᱮ, ᱱᱚᱣᱟ ᱠᱷᱚᱱᱟᱜ ᱥᱚᱨᱮᱥ ᱫᱷᱟᱹᱨᱛᱤ ᱨᱮᱫᱚ ᱪᱮᱫ ᱜᱮ ᱵᱟᱹᱱᱩᱜᱼᱟ᱾ ᱡᱟᱱᱟᱢ ᱟᱭᱳᱣᱟᱜ ᱡᱟᱦᱟᱸ ᱛᱚᱣᱟ ᱨᱮᱱᱟᱜ ᱡᱟᱦᱟᱸ ᱫᱟᱲᱮ ᱠᱟᱱᱟ᱾ ᱛᱟᱦᱞᱮ ᱦᱚᱸᱜᱼᱚᱭ ᱡᱮ ᱨᱤᱭᱮᱞᱤᱴᱤ ᱡᱤᱱᱤᱥ ᱨᱮᱱᱟᱜ ᱱᱮᱜᱮᱴᱤᱵᱷ ᱫᱚ 1% ᱦᱚᱸ, 0% ᱦᱚᱸ ᱵᱟᱵᱚᱱ ᱩᱫᱩᱜ ᱫᱟᱲᱮᱭᱟᱜᱼᱟ᱾ ᱟᱫᱚ ᱚᱱᱠᱟᱜᱮ ᱡᱟᱦᱟᱸ ᱚᱨᱤᱡᱤᱱᱟᱞ ᱥᱮ ᱥᱚᱴᱷᱤᱠ ᱠᱟᱛᱷᱟ ᱨᱮᱱᱟᱜ ᱱᱩᱱᱟᱹᱜ ᱜᱮ ᱫᱟᱲᱮ ᱢᱮᱱᱟᱜᱼᱟ, ᱚᱸᱰᱮ ᱫᱚ ᱥᱟᱱᱟᱢ ᱦᱚᱲᱟᱜ ᱠᱩᱠᱞᱤ ᱨᱮᱱᱟᱜ ᱛᱮᱞᱟ ᱚᱸᱰᱮ ᱫᱚ ᱧᱟᱢᱚᱜᱼᱟ᱾ ᱟᱨ ᱡᱷᱚᱛᱚ ᱦᱚᱲᱟᱜ ᱢᱚᱱᱮ ᱨᱮᱱᱟᱜ ᱡᱟᱦᱟᱸ ᱤᱪᱪᱷᱟᱹ ᱯᱩᱨᱚᱱᱚᱜᱼᱟ, ᱠᱩᱠᱞᱤ ᱨᱮᱱᱟᱜ ᱛᱮᱞᱟ ᱧᱟᱢᱟᱠᱚ᱾ ᱱᱚᱣᱟ ᱫᱚ ᱥᱤᱨᱡᱚᱱᱤᱭᱟᱹ, ᱢᱟᱱᱮ ᱚᱱᱟ ᱡᱤᱱᱤᱥ ᱨᱮ ᱚᱱᱟ ᱫᱟᱲᱮ ᱮᱢ ᱪᱟᱞ ᱟᱠᱟᱫᱟᱭ, ᱚᱱᱟ ᱥᱚᱴᱷᱤᱠ ᱡᱤᱱᱤᱥ ᱨᱮᱫᱚ ᱚᱱᱟᱴᱟᱜ ᱫᱟᱲᱮ ᱮᱢ ᱪᱟᱞ ᱟᱠᱟᱫᱟᱭ, ᱡᱟᱦᱟᱸ ᱫᱚ ᱥᱟᱱᱟᱢ ᱦᱚᱲ ᱠᱚ ᱱᱤᱨᱟᱹᱭᱚᱜᱼᱟ, ᱱᱟᱯᱟᱭ ᱨᱮᱠᱚ, ᱡᱷᱚᱛᱚ ᱦᱚᱲᱟᱜ ᱠᱩᱠᱞᱤ ᱨᱮᱱᱟᱜ ᱛᱮᱞᱟ ᱧᱟᱢᱚᱜᱼᱟ᱾ ᱦᱮᱸ, ᱛᱚ ᱛᱟᱦᱚᱞᱮ ᱴᱷᱤᱠ ᱜᱮᱭᱟ, ᱛᱚ ᱚᱱᱟ ᱫᱚᱞᱤᱧ ᱵᱩᱡᱽ ᱫᱟᱲᱮᱭᱟᱫᱟ᱾ ᱛᱚ ᱟᱹᱞᱤᱧ ᱟᱫᱚ ᱮᱴᱟᱜ ᱥᱮᱫ ᱞᱟᱝ ᱠᱟᱹᱴᱤᱡ ᱞᱟᱝ ᱪᱟᱞᱟᱣ ᱞᱮᱱ ᱜᱮ᱾ ᱛᱚ ᱢᱟᱱᱮ ᱟᱵᱚ ᱱᱤᱛᱚᱜ ᱢᱟᱱᱮ ᱫᱷᱚᱨᱚᱢ ᱠᱳᱰ ᱠᱚᱵᱚᱱ ᱯᱟᱸᱡᱟᱭᱮᱫᱟ, ᱚᱞ ᱪᱤᱠᱤ ᱞᱟᱹᱜᱩ ᱠᱚᱵᱚᱱ ᱯᱟᱸᱡᱟᱭᱮᱫᱟ, ᱦᱮᱸ ᱥᱮ ᱵᱟᱝ? ᱦᱮᱸ, ᱦᱮᱸ᱾ ᱛᱚ ᱟᱵᱚ ᱢᱟᱱᱮ ᱟᱵᱚ ᱚᱞ ᱪᱤᱠᱤ ᱵᱚᱱ ᱞᱟᱹᱜᱩ ᱦᱚᱪᱚᱭᱟ ᱥᱮ ᱟᱵᱚ ᱫᱷᱚᱨᱚᱢ ᱠᱳᱰ ᱵᱚᱱ, ᱢᱟᱱᱮ ᱫᱷᱚᱨᱚᱢ ᱠᱳᱰ ᱵᱚᱱ ᱤᱭᱟᱹ ᱦᱚᱪᱚᱭᱟ, ᱞᱟᱜᱟᱣ ᱦᱚᱪᱚᱭᱟ? ᱛᱚ ᱚᱱᱟ ᱪᱮᱫᱟᱜ ᱟᱵᱚ ᱫᱚ ᱮᱴᱟᱜ ᱤᱭᱟᱹ ᱴᱷᱮᱱ ᱪᱟᱞᱟᱜ ᱞᱟᱜᱟᱣ ᱟᱵᱚᱱ ᱠᱟᱱᱟ? ᱮᱴᱟᱜ ᱢᱟᱱᱮ ᱚᱱᱠᱟᱱ ᱠᱚ ᱡᱟᱦᱟᱸᱭ ᱢᱮᱱᱟᱜ ᱠᱚᱣᱟ ᱨᱟᱡᱟ ᱠᱚᱴᱷᱮᱱ ᱪᱟᱞᱟᱜ ᱞᱟᱜᱟᱣ ᱟᱵᱚᱱ ᱠᱟᱱᱟ? ᱟᱵᱚᱣᱟᱜ ᱥᱤᱥᱴᱮᱢ ᱫᱟᱨᱟᱭ ᱛᱮ ᱚᱱᱟ ᱫᱚ ᱥᱚᱢᱵᱷᱚᱵ ᱵᱟᱝ ᱜᱟᱱ ᱠᱚᱜᱼᱟ ᱠᱤ ᱚᱱᱟ ᱫᱚ? ᱦᱚᱲᱟᱜ ᱵᱷᱚᱨᱥᱟ ᱨᱮ ᱪᱮᱫᱟᱜ ᱢᱮᱱᱟᱜ ᱵᱚᱱᱟ, ᱚᱱᱟᱜᱮ ᱢᱮᱱᱫᱚ᱾ ᱚᱱᱟ ᱫᱷᱚᱨᱚᱢ ᱠᱳᱰ ᱨᱮᱱᱟᱜ ᱵᱮᱯᱟᱨ ᱛᱚ᱾ ᱟᱫᱚ ᱱᱚᱣᱟ ᱫᱚ ᱧᱮᱞ ᱵᱤᱱ, ᱱᱚᱣᱟ ᱫᱚ ᱮᱠᱪᱩᱭᱮᱞᱤ ᱵᱷᱟᱨᱚᱛ ᱫᱤᱥᱚᱢ ᱨᱮᱱᱟᱜ, ᱢᱟᱱᱮ ᱵᱷᱟᱨᱚᱛ ᱡᱮᱞᱮᱠᱟ ᱥᱟᱱᱛᱟᱲ ᱥᱚᱢᱟᱡᱽ ᱫᱚ ᱥᱩᱫᱷᱩ ᱟᱹᱫᱤᱵᱟᱹᱥᱤ ᱞᱟᱹᱜᱤᱫ ᱠᱟᱱᱟ᱾ ᱟᱨ ᱵᱷᱟᱨᱚᱛ ᱫᱤᱥᱚᱢ ᱨᱮ ᱡᱚᱛᱚ ᱜᱩᱞᱳ ᱥᱚᱢᱟᱡᱽ ᱢᱮᱱᱟᱜᱼᱟ, ᱡᱚᱛᱚ ᱜᱩᱞᱳ, ᱟᱨ ᱥᱩᱫᱷᱩ ᱟᱹᱫᱤᱵᱟᱹᱥᱤ ᱛᱚ ᱟᱨ ᱫᱷᱟᱹᱨᱛᱤ ᱨᱮ ᱵᱟᱹᱱᱩᱜ ᱵᱚᱱᱟ᱾ ᱛᱟᱦᱞᱮ ᱥᱟᱱᱟᱢ ᱠᱚᱨᱮ ᱵᱷᱟᱨᱚᱛ ᱵᱟᱥᱤ ᱞᱟᱹᱜᱤᱫ ᱫᱚ ᱦᱩᱭᱩᱜ ᱠᱟᱱᱟ ᱥᱚᱝᱵᱤᱫᱷᱟᱱ ᱢᱮᱱᱟᱜ ᱢᱤᱫᱴᱟᱝ ᱡᱟᱦᱟᱸ ᱨᱟᱭᱨᱤᱛ ᱟᱹᱨᱤᱪᱟᱹᱞᱤ ᱥᱮ ᱥᱚᱝᱵᱤᱫᱷᱟᱱᱤᱠ ᱢᱤᱫᱴᱟᱝ ᱤᱭᱟᱹ ᱠᱟᱱ ᱛᱟᱵᱚᱱᱟ, ᱚᱱᱟ ᱫᱚ ᱢᱟᱱᱟᱣ ᱦᱩᱭᱩᱜᱼᱟ ᱥᱮ ᱥᱟᱱᱟᱢ ᱡᱟᱹᱛᱤ ᱞᱟᱹᱜᱤᱫ, ᱵᱷᱟᱨᱚᱛ ᱫᱤᱥᱚᱢ ᱞᱟᱹᱜᱤᱫ ᱛᱮ᱾ ᱟᱫᱚ ᱡᱟᱦᱟᱸ ᱠᱟᱛᱷᱟ ᱵᱤᱱ ᱞᱟᱹᱭᱟ ᱜᱚᱝᱠᱮ ᱡᱮ ᱟᱹᱫᱤᱵᱟᱹᱥᱤ ᱞᱟᱹᱜᱤᱫ ᱛᱮᱫᱚ ᱟᱵᱚᱣᱟᱜ ᱫᱤᱥᱚᱢ, ᱟᱫᱚ ᱱᱚᱣᱟ ᱫᱚ ᱢᱤᱫᱴᱟᱝ ᱡᱟᱦᱟᱸ ᱟᱵᱚ ᱥᱟᱱᱛᱟᱲ ᱠᱚᱣᱟᱜ ᱠᱟᱱᱟ, ᱥᱮ ᱱᱚᱣᱟ ᱨᱟᱭᱨᱤᱛ ᱞᱮᱠᱟ ᱛᱮᱫᱚ ᱵᱷᱟᱨᱚᱛ ᱫᱤᱥᱚᱢ ᱨᱮᱱ ᱢᱟᱱᱣᱟ ᱫᱚ ᱪᱟᱞᱟᱣ ᱫᱚ ᱮᱠᱪᱩᱭᱮᱞᱤ ᱩᱪᱤᱛ ᱵᱟᱝ ᱠᱟᱱᱟ᱾ ᱡᱩᱫᱤ ᱟᱹᱞᱤᱧ ᱞᱤᱧ ᱞᱟᱹᱭᱟ ᱡᱮ ᱤᱧ ᱟᱭᱳ ᱜᱮ ᱡᱷᱚᱛᱚ ᱦᱚᱲ ᱢᱟᱱᱟᱣ ᱮᱯᱮ, ᱡᱷᱚᱛᱚ ᱦᱚᱲᱤᱡ ᱟᱭᱳ ᱠᱷᱚᱱ ᱦᱚᱸ ᱥᱚᱨᱮᱥ ᱜᱮ ᱤᱧ ᱟᱭᱳ, ᱱᱚᱣᱟ ᱠᱟᱛᱷᱟ ᱫᱚ ᱞᱟᱹᱭ ᱢᱤᱫᱴᱟᱝ ᱢᱟᱹᱱᱢᱤᱭᱟᱜ ᱫᱚ ᱞᱟᱹᱭ ᱩᱪᱤᱛ ᱵᱟᱝ ᱠᱟᱱᱟ, ᱠᱟᱨᱚᱱ ᱡᱮ ᱡᱟᱨ ᱴᱷᱮᱱ ᱟᱭᱳ ᱫᱚ ᱡᱮ ᱡᱟᱨ ᱨᱮᱱ ᱜᱮᱠᱚ ᱥᱚᱨᱮᱥᱟ᱾ ᱟᱫᱚ ᱚᱱᱟ ᱦᱤᱥᱟᱹᱵ ᱛᱮ ᱵᱷᱟᱨᱚᱛ ᱫᱤᱥᱚᱢ ᱨᱮ ᱛᱟᱦᱮᱸ ᱠᱚᱨᱛᱮ ᱜᱮᱞᱮ ᱱᱚᱰᱮ ᱫᱚ ᱥᱚᱢᱟᱱ ᱵᱷᱟᱵ ᱛᱮᱜᱮ ᱵᱤᱪᱟᱹᱨ ᱠᱟᱛᱮ ᱛᱟᱦᱮᱸ ᱦᱩᱭᱩᱜ ᱛᱟᱵᱚᱱᱟ᱾ ᱦᱮᱸ ᱛᱚ, ᱢᱟᱱᱮ ᱟᱹᱞᱤᱧ ᱞᱟᱹᱭ ᱦᱚᱪᱚᱭᱮᱫᱟ ᱡᱮ ᱢᱟᱱᱮ ᱚᱞᱪᱤᱠᱤ ᱞᱟᱹᱜᱩ ᱦᱚᱛᱮᱫ, ᱢᱟᱱᱮ ᱞᱟᱹᱜᱩ ᱦᱚᱪᱚ ᱞᱟᱹᱜᱤᱫ ᱟᱨ ᱫᱷᱚᱨᱚᱢ ᱠᱳᱰ ᱞᱟᱹᱜᱤᱫ, ᱢᱟᱱᱮ ᱮᱴᱟᱜ ᱨᱟᱡᱟ ᱴᱷᱮᱱ ᱪᱮᱫᱟᱜ ᱪᱟᱞᱟᱜ ᱞᱟᱜᱟᱣ ᱵᱚᱱ ᱠᱟᱱᱟ? ᱟᱵᱚᱨᱮᱱ ᱫᱚ ᱢᱟᱹᱡᱷᱤ ᱟᱹᱨᱤ ᱥᱤᱥᱴᱮᱢ ᱯᱟᱨᱜᱟᱱᱟ ᱠᱚ ᱢᱮᱱᱟᱜ ᱠᱚ ᱛᱟᱵᱚᱱᱟ, ᱦᱮᱸ ᱥᱮ ᱵᱟᱝ? ᱛᱚ ᱩᱱᱠᱩ ᱴᱷᱮᱱ ᱪᱟᱞᱟᱣ ᱠᱟᱛᱮ ᱪᱮᱫᱟᱜ ᱵᱟᱝᱵᱚᱱ ᱞᱟᱹᱜᱩ ᱦᱚᱪᱚ ᱫᱟᱲᱮᱭᱟᱜ ᱠᱟᱱᱟ? ᱢᱟᱱᱮ ᱱᱩᱠᱩ ᱪᱮᱫᱟᱜ ᱵᱟᱠᱚ ᱞᱟᱹᱜᱩ ᱦᱚᱪᱚᱭᱮᱫᱟ, ᱥᱮ ᱱᱩᱠᱩᱣᱟᱜ ᱱᱚᱣᱟ ᱯᱟᱣᱟᱨ ᱛᱮ ᱪᱮᱫᱟᱜ ᱵᱟᱵᱚᱱ ᱞᱟᱹᱜᱩ ᱫᱟᱲᱮᱭᱟᱜ ᱠᱟᱱᱟ? ᱚᱱᱟ ᱦᱮᱸ, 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 ᱦᱮᱸ᱾ ᱟᱵᱚᱣᱟᱜ ᱢᱟᱱᱮ ᱟᱵᱚᱣᱟᱜ ᱥᱤᱥᱴᱮᱢ ᱫᱚ ᱟᱵᱚᱣᱟᱜ ᱯᱟᱣᱟᱨ ᱛᱮ ᱚᱱᱟ ᱫᱚ ᱞᱟᱹᱜᱩ ᱦᱚᱪᱚ ᱜᱟᱱ ᱠᱚᱜᱼᱟ, ᱚᱱᱠᱟ ᱞᱤᱧ ᱢᱮᱱ ᱦᱚᱪᱚᱭᱮᱫᱟ᱾ ᱵᱷᱟᱨᱚᱛ ᱥᱚᱨᱠᱟᱨ ᱴᱷᱮᱱ ᱥᱮ ᱪᱮᱫ? ᱵᱷᱟᱨᱚᱛ ᱥᱚᱨᱠᱟᱨ ᱴᱷᱮᱱ ᱪᱮᱫᱟᱜ ᱪᱟᱞᱟᱜ ᱞᱟᱜᱟᱜ ᱠᱟᱱᱟ, ᱚᱱᱟᱜᱮ ᱢᱮᱱ᱾ ᱚ, ᱟᱪᱪᱷᱟ, ᱟᱪᱪᱷᱟ, ᱢᱟᱱᱮ ᱥᱚᱝᱵᱤᱫᱷᱟᱱ ᱴᱷᱮᱱ ᱫᱚ ᱡᱮᱱᱚ ᱟᱞᱚᱵᱚᱱ ᱪᱟᱞᱟᱜ ᱢᱟ, ᱥᱮ ᱪᱮᱫ, ᱱᱚᱣᱟ ᱠᱟᱛᱷᱟ ᱵᱮᱱ ᱞᱟᱹᱭᱮᱫᱼᱟ? ᱢᱟᱱᱮ ᱵᱟᱝᱵᱚᱱ ᱪᱟᱞᱟᱜ ᱢᱟ, ᱚᱱᱟ ᱫᱚ ᱵᱟᱹᱞᱤᱧ ᱞᱟᱹᱭᱫᱟ, ᱪᱮᱫᱟᱜ ᱪᱟᱞᱟᱜ ᱞᱟᱜᱟᱣ ᱟᱵᱚᱱ ᱠᱟᱱᱟ, ᱚᱱᱟ ᱞᱤᱧ ᱢᱮᱱᱫᱟ᱾ ᱦᱳᱭ ᱜᱚᱝᱠᱮ, ᱟᱫᱚ ᱚᱱᱮ ᱡᱮ ᱡᱟᱦᱟᱸ ᱵᱤ ᱟᱨ ᱟᱢᱵᱮᱫᱠᱚᱨ, ᱰᱚᱠᱴᱚᱨ ᱵᱤ ᱟᱨ ᱟᱢᱵᱮᱫᱠᱚᱨ ᱮ ᱵᱮᱱᱟᱣ ᱠᱟᱫᱟ ᱥᱚᱝᱵᱤᱫᱷᱟᱱᱤᱠ ᱵᱷᱟᱵᱽᱛᱮ ᱱᱚᱣᱟ ᱟᱵᱚ ᱵᱷᱟᱨᱚᱛ ᱫᱤᱥᱚᱢ ᱯᱚᱨᱤᱪᱟᱞᱚᱱᱟᱜ ᱠᱟᱱᱟ᱾ ᱟᱫᱚ ᱯᱩᱨᱟᱹ A to Z Bharat ᱫᱤᱥᱚᱢ ᱡᱮᱦᱮᱛᱩ ᱥᱚᱝᱵᱤᱫᱷᱟᱱ ᱨᱮᱱᱟᱜ ᱟᱫᱷᱟᱨ ᱛᱮ ᱯᱚᱨᱤᱪᱟᱞᱚᱱᱟᱜ ᱠᱟᱱᱟ, ᱪᱟᱞᱟᱜ ᱠᱟᱱᱟ, ᱤᱱᱟᱹ ᱠᱷᱟᱹᱛᱤᱨ ᱛᱮᱜᱮ ᱚᱱᱟ ᱫᱚ ᱟᱵᱚ ᱫᱚ ᱚᱱᱟ ᱵᱷᱟᱨᱚᱛ ᱥᱚᱝᱵᱤᱫᱷᱟᱱ ᱴᱷᱮᱱ ᱫᱚ ᱟᱵᱚ ᱪᱟᱞᱟᱣ ᱞᱟᱜᱟᱣ ᱟᱵᱚᱱ ᱠᱟᱱᱟ᱾ ᱦᱮᱸ, ᱛᱚ ᱛᱟᱦᱞᱮ ᱟᱵᱚᱣᱟᱜ ᱫᱚ ᱚᱠᱟᱴᱟᱜ ᱥᱤᱥᱴᱮᱢ ᱟᱵᱚᱣᱟᱜ ᱯᱷᱚᱞᱳ ᱞᱟᱹᱠᱛᱤ ᱠᱟᱱ ᱛᱟᱵᱚᱱᱟ? ᱵᱟᱨᱭᱟ ᱢᱚᱫᱽᱫᱷᱮ ᱨᱮ ᱡᱟᱦᱟᱸᱴᱟᱜ ᱢᱤᱫᱴᱮᱱ ᱫᱚ ᱯᱷᱚᱞᱳ ᱦᱩᱭᱩᱜ ᱛᱟᱵᱚᱱᱟ, ᱛᱚ ᱵᱟᱠᱷᱟᱱ ᱛᱚ ᱟᱵᱚ ᱫᱚ ᱚᱱᱠᱟ ᱵᱷᱟᱵ ᱛᱮᱫᱚ ᱵᱟᱝᱵᱚᱱ, ᱟᱵᱚᱣᱟᱜ ᱫᱚ, ᱟᱵᱚ ᱥᱮᱫ ᱛᱮᱫᱚ ᱵᱟᱝᱵᱚᱱ ᱛᱳᱭᱨᱤ ᱫᱟᱲᱮᱭᱟᱜᱼᱟ ᱥᱮ ᱵᱟᱝᱵᱚᱱ ᱵᱮᱱᱟᱣ ᱫᱟᱲᱮᱭᱟᱜᱼᱟ ᱟᱵᱚᱣᱟᱜ ᱵᱚ ᱛᱮᱫᱚ, ᱦᱮᱸ ᱥᱮ ᱵᱟᱝ? ᱚᱱᱟ ᱥᱚᱝᱵᱤᱫᱷᱟᱱ ᱥᱤᱥᱴᱮᱢ ᱥᱮ ᱢᱟᱹᱡᱷᱤ ᱥᱤᱥᱴᱮᱢ ᱚᱠᱟᱴᱟᱜ ᱯᱷᱚᱞᱳ ᱞᱟᱜᱟᱣ ᱵᱚᱱᱟ ᱟᱵᱚ? ᱵᱟᱱᱟᱨ ᱜᱮ, ᱵᱟᱱᱟᱨ ᱜᱮ ᱫᱚᱨᱠᱟᱨ ᱛᱟᱵᱚᱱ᱾ ᱵᱟᱱᱟᱨ ᱜᱮ ᱫᱚᱨᱠᱟᱨ ᱵᱟᱝ? ᱦᱮᱸ, ᱯᱷᱟᱥᱴ ᱟᱵᱚᱣᱟᱜ ᱢᱟᱹᱡᱷᱤᱟᱹᱨᱤ ᱵᱮᱵᱚᱥᱛᱷᱟ, ᱱᱚᱣᱟ ᱫᱚ ᱥᱯᱮᱥᱟᱞ ᱥᱤᱠᱩᱨᱤᱴᱤ ᱠᱟᱱ ᱛᱟᱵᱚᱱᱟ᱾ ᱥᱯᱮᱥᱟᱞ ᱯᱨᱚᱴᱮᱥ ᱡᱟᱭᱜᱟ ᱠᱟᱱ ᱛᱟᱵᱚᱱᱟ ᱱᱚᱣᱟ ᱫᱚ᱾ ᱟᱨ ᱚᱱᱟ ᱠᱷᱚᱱ ᱛᱚ ᱡᱟᱦᱟᱸ ᱫᱚ ᱟᱵᱚᱣᱟᱜ ᱡᱟᱦᱟᱸ ᱥᱚᱝᱵᱤᱫᱷᱟᱱᱤᱠ ᱠᱟᱱᱟ, ᱱᱚᱣᱟ ᱦᱚᱸ ᱡᱮᱞᱮᱠᱟ ᱠᱟᱛᱷᱟ ᱜᱚᱢᱠᱮ ᱞᱟᱹᱭᱮᱜᱼᱟ, ᱢᱤᱫᱴᱟᱝ ᱜᱷᱟᱨᱚᱸᱡᱽ ᱨᱮ ᱡᱮᱞᱮᱠᱟ ᱢᱤᱫᱴᱟᱝ ᱵᱟᱵᱟ ᱜᱟᱨᱡᱮᱱ ᱠᱟᱱᱟᱭ, ᱚᱱᱠᱟᱜᱮ ᱱᱚᱣᱟ ᱨᱟᱡᱽᱡᱚ ᱨᱤᱱᱤᱡ ᱡᱮᱢᱚᱱ ᱢᱩᱠᱠᱷᱚᱢᱚᱱᱛᱨᱤ ᱜᱟᱨᱡᱮᱱ ᱠᱟᱱᱟᱭ, ᱚᱱᱠᱟᱜᱮ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱜᱟᱨᱡᱮᱱ ᱠᱟᱱᱟᱭ᱾ ᱵᱟᱵᱟ ᱫᱚ ᱢᱤᱫᱴᱟᱝ ᱜᱷᱟᱨᱚᱸᱡᱽ ᱮ ᱥᱟᱢᱴᱟᱣᱟ, ᱥᱯᱮᱥᱟᱞ ᱯᱨᱚᱴᱮᱥ ᱮ ᱮᱢᱟᱜ ᱠᱟᱱᱟᱭ, ᱥᱮ ᱵᱟᱝ? ᱦᱮᱸ, ᱛᱚ ᱢᱟᱱᱮ ᱟᱹᱞᱤᱧ ᱞᱟᱹᱭ ᱫᱟᱞᱤᱧ ᱡᱮ ᱟᱵᱚ ᱢᱟᱱᱮ